ᱨᱮ ᱱᱩᱱᱟᱹᱜ ᱫᱚ ᱟᱞᱚ ᱯᱷᱩᱴᱟᱹᱱᱤᱭᱟ᱾ ᱦᱮᱸ? ᱵᱟᱹᱧ ᱨᱩᱣᱟᱹᱲᱟ ᱛᱮᱦᱮᱧ ᱠᱷᱚᱱ ᱫᱚ᱾ ᱠᱟᱹᱢᱤ ᱢᱚᱡᱽ ᱢᱚᱡᱽ ᱛᱮᱞᱤᱧ ᱢᱮᱛᱟ ᱵᱮᱱ ᱠᱟᱱᱟ, ᱛᱟᱦᱮᱱ ᱠᱷᱟᱡ ᱫᱚᱵᱮᱱ ᱱᱚᱣᱟ ᱚᱲᱟᱜ ᱨᱮᱫᱚ ᱠᱟᱹᱢᱤ ᱫᱚ ᱦᱩᱭᱩᱜ ᱜᱮ ᱛᱟᱵᱮᱱᱟ᱾ ᱛᱚᱵᱮ? ᱦᱮᱸ? ᱵᱟᱹᱞᱤᱧ ᱠᱟᱹᱢᱤᱭᱟ ᱟᱨ ᱛᱮᱦᱮᱧ ᱠᱷᱚᱱ ᱫᱚ᱾ ᱤᱧ ᱨᱮᱱ ᱦᱚᱯᱚᱱ ᱮᱨᱟ ᱡᱟᱦᱟᱸ ᱞᱮᱠᱟ ᱵᱟᱲᱟᱭ ᱜᱮ, ᱪᱮᱫ ᱟᱫᱚ? ᱦᱮᱸ? ᱠᱩᱥᱤ ᱢᱚᱱᱮ ᱢᱮᱱᱟᱜ ᱛᱟᱵᱮᱱ ᱠᱷᱟᱡ ᱛᱟᱦᱮᱱ ᱵᱮᱱ, ᱟᱨ ᱵᱟᱠᱷᱟᱱ ᱪᱟᱞᱟᱣ ᱡᱚᱱᱟᱜ ᱵᱮᱱ᱾ ᱦᱮᱸ, ᱵᱟᱹᱞᱤᱧ ᱪᱟᱞᱟᱜᱼᱟ, ᱵᱟᱹᱞᱤᱧ ᱪᱟᱞᱟᱜᱼᱟ᱾ ᱚᱰᱚᱠ ᱪᱟᱞᱟᱜ ᱢᱮ᱾ ᱦᱮᱸ? ᱫᱮᱱ ᱢᱳᱵᱟᱭᱤᱞ ᱮᱢ ᱴᱩᱠᱨᱟᱹ ᱞᱟᱹᱜᱤᱫ ᱱᱚᱣᱟ᱾ ᱢᱳᱵᱟᱭᱤᱞ ᱵᱟᱹᱧ ᱮᱢᱟᱢᱟ᱾ ᱢᱳᱵᱟᱭᱤᱞ ᱮᱢ ᱴᱩᱠᱨᱟᱹᱭᱟ? ᱢᱳᱵᱟᱭᱤᱞ? ᱦᱮᱸ? ᱛᱟᱦᱮᱸ ᱢᱟᱠᱚ ᱮᱱᱟ, ᱡᱚᱢ ᱢᱚᱴᱟ ᱮᱱᱟ, ᱱᱚᱣᱟ ᱚᱲᱟᱜ ᱨᱮ ᱛᱟᱦᱮᱸ ᱛᱟᱦᱮᱸ ᱛᱮᱫᱚ᱾ ᱚᱱᱟᱛᱮ ᱯᱷᱩᱴᱟᱹᱱᱤ ᱫᱟ, ᱱᱩᱭ ᱫᱚ ᱠᱤᱪᱨᱤᱡ ᱠᱚ ᱥᱟᱱᱟᱢ ᱫᱮᱱ, ᱩᱰᱩᱠ ᱠᱟᱛᱮ᱾ ᱫᱮᱱ ᱩᱰᱩᱠ ᱠᱟᱛᱟᱭ ᱢᱮ ᱤᱭᱟᱹ ᱠᱚ, ᱫᱮᱱ᱾ ᱦᱮᱸ, ᱫᱮᱱ, ᱫᱮᱱ᱾ ᱪᱟᱞᱟᱣ ᱦᱚᱪᱚᱣᱟᱱ ᱜᱮ᱾ ᱦᱟᱱᱮ ᱛᱟᱢ᱾ ᱫᱮᱱ᱾ ᱪᱟᱞᱟᱜ ᱢᱮ᱾ ᱤᱫᱤ ᱛᱟᱢ᱾ ᱟᱨ ᱦᱟᱹᱱᱤ ᱜᱤᱫᱽᱨᱟᱹ ᱦᱚᱸ ᱮᱢᱟᱭ ᱢᱮ ᱜᱚ᱾ ᱤᱫᱤ ᱦᱚᱪᱚᱣᱟᱭ᱾ ᱱᱤᱛ ᱛᱟᱢ᱾ ᱤᱫᱤ ᱦᱚᱪᱚᱣᱟᱭ᱾ ᱜᱤᱫᱽᱨᱟᱹ ᱫᱚ ᱵᱟᱹᱞᱤᱧ ᱤᱫᱤᱭᱟ ᱱᱤᱛᱚᱜ ᱫᱚ᱾ ᱤᱫᱤᱭᱮᱢ, ᱤᱫᱤᱭᱮᱢ᱾ ᱤᱫᱤᱭᱮᱢ ᱜᱤᱫᱽᱨᱟᱹ ᱦᱚᱸ᱾ ᱤᱫᱤᱭᱮᱢ᱾ ᱪᱟᱞᱟᱜ ᱢᱮ᱾ ᱛᱟᱦᱮᱸ ᱢᱚᱠᱚᱧ ᱛᱟᱢ ᱱᱚᱰᱮ ᱫᱚ᱾ ᱟᱢ ᱫᱚ᱾ ᱪᱟᱞᱟᱜ ᱢᱮ᱾ ᱡᱟᱦᱟᱸ ᱟᱹᱥᱩᱞ ᱞᱟᱹᱜᱤᱫ᱾ ᱪᱟᱞᱟᱜ ᱢᱮ᱾ ᱪᱟᱞᱟᱜ ᱢᱮ᱾ ᱟᱪᱪᱷᱟ, ᱪᱟᱞᱟᱜ ᱢᱮ᱾ ᱪᱟᱞᱟᱜ ᱠᱟᱱᱟ᱾ ᱤᱫᱤᱭ ᱛᱟᱢ᱾ ᱪᱟᱞᱟᱜ ᱢᱮ᱾ ᱪᱟᱞᱟᱜ ᱠᱟᱱᱟ᱾ ᱟᱢ ᱜᱤᱫᱽᱨᱟᱹ ᱪᱮᱫ ᱦᱮᱡ ᱠᱟᱱᱟ? ᱪᱟᱞᱟᱜ᱾ ᱱᱩᱭ ᱫᱚ ᱵᱚᱞᱮ ᱱᱚᱝᱠᱟ ᱜᱮ᱾ ᱪᱮᱫ ᱦᱚᱸ ᱵᱟᱭ ᱟᱸᱡᱚᱢᱮᱭᱟ᱾ ᱟᱥᱠᱚᱴ ᱪᱟᱞᱟᱜ ᱦᱚᱪᱚ ᱜᱮ᱾ ᱵᱷᱟᱞᱟ ᱦᱟᱸᱜ ᱧᱮᱞᱮ ᱠᱟᱱᱟ᱾ ᱪᱟᱞᱟᱜ ᱢᱮ᱾ ᱪᱮᱫ ᱞᱮᱠᱟ ᱠᱟᱛᱮ ᱦᱟᱨᱟᱭᱮᱫᱮ ᱠᱟᱱ ᱛᱟᱦᱮᱱᱟ᱾ ᱮᱠᱫᱚᱢ᱾ ᱜᱤᱫᱽᱨᱟᱹ᱾ ᱵᱩᱡᱷᱟᱹᱣ ᱜᱮ ᱵᱟᱭ ᱵᱩᱡᱷᱟᱹᱣᱟ᱾ ᱦᱚᱲ ᱫᱚ ᱠᱟᱹᱢᱤ ᱠᱟᱛᱮ ᱠᱚ ᱦᱤᱡᱩᱜᱼᱟ ᱟᱨ ᱱᱩᱭ ᱫᱚ ᱚᱱᱛᱮ ᱨᱮ ᱪᱷᱟᱠᱟᱣ ᱛᱟᱦᱮᱱᱟ᱾ ᱪᱮᱫ ᱮ ᱪᱤᱠᱟᱹᱭᱟ ᱪᱮᱫ ᱵᱟᱝ, ᱪᱮᱫ ᱮ ᱥᱟᱞᱟᱭᱟ ᱪᱮᱫ ᱵᱟᱝ᱾ ᱚᱱᱠᱟᱱ ᱡᱟᱶᱟᱭ ᱠᱚᱲᱟ ᱫᱚ, ᱵᱟᱵᱟ ᱨᱮ ᱵᱟᱵᱟ᱾ ᱜᱤᱫᱽᱨᱟᱹ ᱟᱢ ᱫᱚ ᱫᱷᱮᱭᱟᱱ ᱛᱟᱞᱟᱝ ᱢᱮ, ᱦᱮᱸ? ᱟᱨ ᱪᱮᱫ ᱡᱚᱢᱟᱢ ᱟᱢ ᱫᱚ? ᱟᱨᱦᱚᱸ ᱵᱮᱱ ᱨᱩᱣᱟᱹᱲ ᱦᱮᱡ ᱮᱱᱟ? ᱦᱮᱸ? ᱨᱩᱣᱟᱹᱲ ᱦᱮᱡ ᱮᱱᱟ ᱵᱮᱱ ᱟᱨᱦᱚᱸ? ᱪᱟᱞᱟᱜ ᱢᱮ, ᱱᱚᱸᱰᱮ ᱫᱚ ᱟᱞᱚ ᱟᱹᱪᱩᱨ ᱵᱟᱲᱟᱭᱟ᱾ ᱤᱫᱤ ᱛᱟᱢ, ᱤᱧ ᱫᱚ ᱵᱟᱹᱧ ᱫᱚᱦᱚᱭ ᱛᱟᱢᱟ᱾ ᱧᱮᱞ ᱢᱮ ᱱᱚᱣᱟ᱾ ᱮᱢᱟᱭ ᱢᱮ, ᱮᱢᱟᱭ ᱢᱮ, ᱦᱮᱸ? ᱮᱢᱟᱭ ᱢᱮ᱾ ᱱᱩᱭ ᱫᱚ, ᱦᱮᱸ? ᱪᱟᱞᱟᱜ ᱠᱟᱱᱟ ᱥᱮ ᱵᱟᱝ? ᱤᱫᱤ ᱛᱟᱢ, ᱜᱤᱫᱽᱨᱟᱹᱧ ᱫᱚᱦᱚᱭᱟ᱾ ᱜᱤᱫᱽᱨᱟᱹ ᱫᱚ ᱪᱟᱞᱟᱜ ᱢᱮ᱾ ᱩᱱᱟᱹᱜ ᱵᱚᱞᱮ ᱫᱷᱟᱢᱠᱟᱣ ᱧᱚᱜ᱾ ᱟᱞᱮ ᱚᱲᱟᱜ ᱨᱮ ᱦᱮᱡ ᱠᱟᱛᱮ ᱫᱮᱞᱟᱝ ᱟᱢ ᱫᱚ ᱚᱲᱟᱜ ᱛᱮ᱾ ᱫᱮᱞᱟᱝ᱾ ᱫᱮᱞᱟᱝ᱾ ᱩᱱᱤ ᱫᱚ ᱛᱷᱚᱲᱮ ᱢᱳᱵᱟᱭᱤᱞ ᱠᱟᱫᱟ, ᱰᱷᱮᱨ ᱫᱚ ᱡᱚᱴᱮᱫ ᱦᱚᱪᱚᱣᱟᱭ ᱠᱟᱱᱟ ᱤᱧ ᱫᱚ᱾ ᱟᱨᱮ ᱡᱟᱦᱟᱸ ᱞᱮᱠᱟᱛᱮ ᱢᱳᱵᱟᱭᱤᱞ ᱮ ᱨᱤᱪᱟᱨᱡᱽ ᱦᱚᱪᱚ ᱠᱟᱫᱮᱭᱟ ᱵᱟᱥ᱾ ᱪᱚᱞᱚ, ᱚᱠᱚᱭ ᱴᱷᱮᱱ ᱜᱟᱞᱢᱟᱨᱟᱜ ᱠᱟᱱᱟ? ᱱᱚᱣᱟ ᱠᱚᱨᱮ ᱡᱮᱰᱮᱨ ᱵᱟᱲᱟᱭ ᱵᱟᱢ ᱡᱚᱜ ᱥᱟᱯᱷᱟ ᱠᱟᱜ ᱠᱷᱟᱡ ᱢᱚᱡᱽ ᱜᱮ᱾ ᱚᱠᱟ ᱥᱮᱫ ᱛᱮ ᱪᱟᱞᱟᱣ ᱟᱠᱟᱱ ᱤᱧ ᱜᱚ ᱦᱚᱸ᱾ ᱚᱠᱟ ᱛᱮ ᱪᱟᱞᱟᱜᱼᱟ ᱚᱱᱟ ᱤᱭᱟᱹ? ᱦᱟᱥᱯᱟᱛᱟᱞ ᱛᱮ ᱯᱷᱮᱰ ᱠᱟᱛᱮ ᱫᱚ᱾ ᱞᱮ ᱛᱩᱞ ᱤᱫᱤ ᱜᱚᱫ ᱠᱟᱜ᱾ ᱪᱤᱠᱟᱹᱭᱟᱢ ᱟᱫᱚ ᱱᱚᱣᱟ ᱫᱚ? ᱢᱟ ᱟᱢ ᱫᱚ ᱟᱫᱮᱨ ᱠᱟᱜ ᱢᱮ᱾ ᱟᱪᱪᱷᱟ, ᱦᱩᱲᱩ ᱞᱚᱦᱚᱫ ᱞᱟᱹᱜᱤᱫ ᱟᱹᱜᱩ ᱠᱟᱫᱟ? ᱦᱮᱸ, ᱵᱟᱠᱷᱟᱡ ᱫᱚ ᱟᱹᱜᱩ ᱠᱟᱜ ᱛᱮᱫᱚ ᱵᱟᱝ ᱵᱟᱹᱲᱛᱤ᱾ ᱴᱟᱸᱜᱟ ᱪᱟᱵᱟᱭ ᱢᱮ᱾ ᱟᱫᱚ ᱡᱟᱶᱟᱭ ᱫᱚ ᱵᱟᱭ ᱦᱮᱡ ᱠᱟᱱᱟ ᱠᱟᱹᱢᱤ ᱠᱷᱚᱡ ᱫᱚ? ᱵᱟᱭ ᱦᱮᱡ ᱠᱟᱱᱟ᱾ ᱥᱟᱱᱟᱢ ᱦᱚᱲ ᱠᱚ ᱦᱮᱡ ᱮᱱ, ᱧᱮᱞᱮᱫ ᱠᱚᱣᱟᱹᱧ᱾ ᱵᱟᱭ ᱦᱮᱡ ᱠᱟᱱ ᱠᱚ ᱠᱩᱲᱤ ᱛᱚᱵᱮ? ᱩᱱᱤ ᱤᱭᱟᱹ ᱦᱟᱱᱟᱴᱟᱜ ᱚᱲᱟᱜ ᱨᱤᱱᱤᱡ ᱤᱭᱟᱹ ᱯᱮᱸᱰᱞᱮ ᱟᱡ ᱵᱟᱵᱟ᱾ ᱦᱮᱸ᱾ ᱩᱱᱤ ᱦᱚᱸᱭ ᱦᱮᱡ᱾ ᱪᱮᱫ ᱛᱚᱵᱮ ᱪᱤᱠᱟᱹᱭᱮᱫᱟ ᱱᱩᱭ ᱫᱚ? ᱟᱨ ᱦᱟᱹᱱᱤ ᱤᱭᱟᱹ ᱛᱟᱠᱚ ᱨᱮᱱ ᱩᱱᱤ ᱤᱭᱟᱹ ᱟᱡ ᱰᱮᱡ ᱵᱟᱵᱟ᱾ ᱩᱱᱤ ᱪᱷᱮᱢᱠᱮᱡ ᱟᱡ ᱰᱮᱡ ᱵᱟᱵᱟ᱾ ᱦᱮᱸ᱾ ᱩᱱᱤ ᱦᱚᱸᱭ ᱦᱮᱡ᱾ ᱩᱱᱤ ᱦᱚᱸ? ᱦᱮᱸ᱾ ᱪᱤᱠᱟᱹᱛᱮ ᱛᱚᱵᱮ ᱠᱚ ᱱᱩᱭ ᱫᱚ ᱵᱟᱭ ᱦᱮᱡ ᱠᱟᱱᱟ ᱱᱤᱛ ᱦᱚᱸ? ᱚ ᱵᱟᱲᱟᱭ᱾ ᱟᱨ ᱢᱤᱫ ᱜᱮᱠᱚ ᱪᱟᱞᱟᱜ ᱠᱟᱱ ᱩᱱᱠᱩ ᱜᱮ ᱠᱟᱹᱢᱤ᱾ ᱪᱮᱫ ᱟᱫᱚᱭ ᱫᱮᱨᱤ ᱟᱠᱟᱫ ᱡᱟᱶᱟᱭ ᱫᱚ ᱵᱚᱞᱮ? ᱥᱮ ᱦᱟᱺᱰᱤ ᱮᱢᱟᱱ ᱠᱚᱭ ᱧᱩᱭᱫᱟ? ᱚᱠᱚᱭ ᱵᱟᱲᱟᱭ ᱛᱚ᱾ ᱪᱮᱫ ᱪᱚ ᱥᱟᱱᱟᱢ ᱦᱚᱲ ᱠᱚ ᱦᱮᱡ ᱮᱱᱟ, ᱟᱫᱚ ᱪᱮᱫ ᱟᱫᱚ ᱩᱱᱤ ᱫᱚ ᱪᱤᱠᱟᱹᱭᱮᱫᱟ ᱵᱚᱞᱮ ᱚᱸᱰᱮ ᱫᱚ ᱦᱟᱸᱜ? ᱱᱩᱭ ᱫᱚ ᱦᱟᱺᱰᱤ ᱠᱚ ᱯᱟᱥᱮᱡ ᱧᱩᱭᱮᱫ ᱠᱟᱱ, ᱚᱱᱟᱛᱮ ᱛᱟᱭᱱᱚᱢ ᱠᱟᱱᱟ᱾ ᱦᱟᱺᱰᱤ ᱠᱚ ᱡᱩᱫᱤ ᱧᱩᱭᱮᱫ ᱠᱟᱱ ᱠᱷᱟᱱ ᱵᱟᱝ᱾ ᱫᱚ ᱵᱟᱹᱱᱩᱜ ᱛᱟᱭᱟ ᱮᱠᱫᱚᱢ᱾ ᱵᱟᱭ ᱢᱮᱱᱟ ᱵᱚᱞᱮ ᱤᱧ ᱫᱚᱧ ᱪᱟᱞᱟᱣ ᱜᱚᱫᱚᱜᱼᱟ, ᱚᱲᱟᱜ ᱨᱮ ᱫᱟᱜ ᱟᱹᱜᱩ ᱠᱚ ᱦᱩᱭᱩᱜ ᱛᱤᱧᱟ᱾ ᱱᱚᱜᱼᱚᱭ ᱤᱧ ᱦᱚᱸ ᱮᱠᱫᱚᱢ ᱯᱩᱛᱷᱟᱹ ᱯᱟᱫᱟᱜ ᱢᱤᱫᱴᱤᱱ ᱫᱟᱜ ᱤᱧ ᱟᱹᱜᱩ ᱠᱮᱫᱟ᱾ ᱦᱮᱸ? ᱟᱨ ᱵᱟᱭ ᱦᱩᱫᱤᱥᱟ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱛᱤᱧᱟ, ᱪᱤᱠᱟ ᱠᱟᱛᱮ ᱤᱭᱟᱹ ᱚᱲᱟᱜ ᱦᱚᱲ ᱦᱚᱸ ᱵᱚᱞᱮ ᱫᱟᱜ ᱮ ᱟᱹᱜᱩᱭᱟ, ᱚᱱᱟ ᱫᱚ ᱵᱟᱭ ᱦᱩᱫᱤᱥᱟ᱾ ᱵᱟᱭ ᱢᱮᱱᱟ ᱦᱟᱱᱦᱟᱨᱤᱧ ᱦᱚᱸᱭ ᱵᱩᱲᱦᱤᱭᱮᱱᱟ, ᱚᱱᱟ ᱠᱚᱫᱚ ᱵᱟᱭ ᱦᱩᱫᱤᱥ ᱫᱟ᱾ ᱢᱟᱥᱮ ᱤᱧ ᱫᱚ ᱱᱚᱜᱼᱚᱭ ᱩᱢᱮᱨ ᱫᱟᱨ ᱱᱟ, ᱤᱧ ᱫᱚ ᱫᱟᱜ ᱠᱚᱫᱚ ᱟᱪᱪᱷᱟᱧ ᱟᱹᱜᱩ ᱫᱟᱲᱮᱭᱟᱜᱼᱟ᱾ ᱡᱟᱶᱟᱭ ᱫᱚ ᱟᱫᱚ ᱪᱤᱠᱟᱛᱮ ᱟᱫᱚ ᱚᱱᱠᱟᱱᱟ? ᱦᱚᱲ ᱫᱚᱠᱚ ᱦᱤᱡᱩᱜᱼᱟ, ᱱᱩᱭ ᱫᱚ ᱪᱮᱫ ᱮ ᱫᱮᱨᱤ ᱠᱟᱜᱼᱟ ᱪᱮᱫ ᱵᱟᱝ᱾ ᱚᱠᱚᱭ ᱵᱟᱲᱟᱭ ᱵᱟᱝ ᱫᱚ ᱧᱩᱭᱮᱫ ᱠᱟᱱ ᱵᱟᱝ ᱫᱚ ᱪᱤᱠᱟᱭᱮᱫ ᱠᱟᱱ᱾ ᱟᱨ ᱠᱷᱟᱡ ᱫᱚ ᱟᱡ ᱥᱚᱸᱜᱮ ᱠᱚᱠᱚ ᱦᱮᱡ ᱮᱱᱟ, ᱪᱮᱫ ᱮ ᱪᱤᱠᱟᱭᱟ ᱟᱫᱚ? ᱚᱱᱟ ᱜᱮᱛᱚ᱾ ᱦᱟᱺᱰᱤ ᱧᱩ ᱠᱟᱛᱮ ᱦᱤᱡᱩᱜ ᱠᱷᱟᱱ ᱵᱟᱝ, ᱛᱤᱦᱤᱧ ᱫᱚ ᱱᱟᱦᱟᱜ ᱤᱧ ᱵᱟᱛᱨᱟᱣ ᱟᱫᱮ ᱠᱟᱱᱟ ᱱᱩᱭ ᱫᱚ ᱦᱟᱸᱜ᱾ ᱮ ᱜᱚ, ᱦᱟᱯᱳᱭ ᱪᱷᱟᱧ ᱠᱚᱭᱚᱜ ᱟᱹᱜᱩ ᱞᱟᱭ ᱜᱮ, ᱯᱟᱥᱮᱡ ᱦᱤᱡᱩᱜ ᱠᱟᱱ ᱠᱷᱟᱱ ᱧᱮᱞ ᱟᱹᱜᱩ ᱞᱟᱭ ᱜᱮ ᱚᱱᱛᱮ ᱠᱷᱚᱡ᱾ ᱥᱚᱸᱜᱮ ᱠᱚ ᱦᱮᱡ ᱮᱱᱟ ᱟᱨ ᱟᱡ ᱫᱚ ᱵᱟᱭ ᱦᱮᱡ ᱠᱟᱱᱟ᱾ ᱢᱟᱢᱟ ᱠᱚᱴᱷᱮᱱ ᱛᱟᱦᱮᱸ ᱦᱟᱛᱟᱲᱚᱜ ᱢᱮ᱾ ᱦᱤᱡᱩᱜ ᱢᱮ ᱵᱮᱴᱟ, ᱢᱟᱢᱟ ᱠᱚᱴᱷᱮᱱ᱾ ᱟᱢ ᱵᱟᱵᱟᱧ ᱠᱚᱭᱚᱜ ᱟᱹᱜᱩ ᱞᱟᱭ ᱜᱮ ᱤᱧ ᱫᱚ ᱦᱟᱱᱛᱮ ᱠᱷᱚᱱ᱾ ᱦᱮᱸ? ᱪᱮᱫ ᱮ ᱫᱮᱨᱤ ᱠᱟᱫᱟ ᱟᱢ ᱵᱟᱵᱟ? ᱢᱟᱥᱮ ᱧᱮᱞᱮ ᱢᱮ, ᱪᱮᱫ ᱟᱫᱚᱭ ᱫᱮᱨᱤ ᱠᱟᱫᱟ? ᱦᱮᱸ? ᱵᱟᱭ ᱢᱮᱱᱟᱧ ᱪᱟᱞᱟᱣ ᱜᱚᱫᱚᱜ, ᱚᱱᱟ ᱫᱚ ᱵᱟᱭ᱾ ᱠᱚᱭᱚᱜ ᱜᱮ ᱤᱧ ᱦᱟᱱᱛᱮ ᱧᱚᱜ ᱪᱟᱞᱟᱣ ᱠᱟᱛᱮ, ᱦᱤᱡᱩᱜ ᱠᱟᱱᱟᱭ ᱥᱮ ᱵᱟᱭ ᱦᱤᱡᱩᱜ ᱠᱟᱱᱟ, ᱪᱮᱫ ᱮ ᱪᱮᱠᱟᱭᱫᱟ᱾ ᱛᱤᱦᱤᱧ ᱫᱚ ᱟᱭᱢᱟ ᱫᱤᱱ ᱠᱷᱚᱱ ᱩᱱᱤ ᱠᱚᱲᱟ ᱥᱚᱸᱜᱮ ᱵᱟᱹᱧ ᱜᱟᱞᱢᱟᱨᱟᱣ ᱠᱟᱱᱟ᱾ ᱛᱤᱦᱤᱧ ᱫᱚ ᱦᱟᱱᱟ ᱫᱟᱨᱮ ᱵᱩᱴᱟᱹ ᱨᱮ ᱪᱟᱞᱟᱣ ᱠᱟᱛᱮ, ᱚᱱᱟ ᱫᱷᱤᱨᱤ ᱴᱷᱮᱡ ᱪᱟᱞᱟᱣ ᱠᱟᱛᱮ ᱜᱟᱞᱢᱟᱨᱟᱜ ᱟᱹᱧ᱾ ᱢᱳᱵᱟᱭᱤᱞ ᱦᱚᱸ ᱮᱱᱛᱮᱫ ᱵᱟᱭ ᱨᱤᱪᱟᱨᱡᱽ ᱠᱟᱜ ᱛᱤᱧ ᱛᱟᱦᱮᱱᱟᱭ ᱛᱚ, ᱚᱱᱟᱛᱮ ᱵᱟᱹᱧ ᱜᱟᱞᱢᱟᱨᱟᱣ ᱟᱠᱟᱱ ᱛᱟᱦᱮᱱᱟ ᱵᱟᱨ ᱯᱮ ᱫᱤᱱ ᱠᱷᱚᱱ᱾ ᱟᱫᱚ ᱢᱳᱵᱟᱭᱤᱞ ᱮ ᱨᱤᱪᱟᱨᱡᱽ ᱠᱟᱜ ᱛᱤᱧᱟᱹ, ᱟᱨ ᱟᱡ ᱢᱟ ᱠᱟᱹᱢᱤᱭᱮ ᱥᱮᱱ ᱟᱠᱟᱱ ᱛᱤᱦᱤᱧ ᱢᱟ᱾ ᱛᱤᱦᱤᱧ ᱫᱚ ᱚᱸᱰᱮ ᱪᱟᱞᱟᱣ ᱠᱟᱛᱮ ᱤᱧ ᱜᱟᱞᱢᱟᱨᱟᱜᱼᱟ, ᱚᱱᱟ ᱫᱟᱨᱮ ᱵᱩᱴᱟᱹ ᱨᱮ ᱫᱩᱲᱩᱵ ᱠᱟᱛᱮ ᱤᱧ ᱜᱟᱞᱢᱟᱨᱟᱜᱼᱟ᱾ ᱟᱭᱢᱟ ᱱᱚᱰᱮ ᱜᱤᱧ ᱫᱩᱲᱩᱵ ᱞᱮᱱ ᱜᱮ, ᱱᱚᱰᱮ ᱫᱩᱲᱩᱵ ᱠᱟᱛᱮ ᱜᱤᱧ ᱜᱟᱞᱢᱟᱨᱟᱣ ᱞᱮᱱ ᱜᱮ᱾ ᱱᱚᱝᱠᱟ ᱛᱮᱢᱟᱭ ᱦᱤᱡᱩᱜ ᱠᱟᱱ ᱜᱮ, ᱚᱱᱛᱮ ᱠᱷᱚᱡ ᱢᱟᱭ ᱦᱤᱡᱩᱜ ᱜᱮ ᱱᱟᱦᱟᱜ᱾ ᱛᱟᱠᱮ ᱱᱟᱦᱟᱜ ᱩᱱᱤ ᱦᱤᱡᱩᱜ ᱤᱧ ᱧᱮᱞ ᱞᱟᱭ ᱠᱷᱟᱡ ᱜᱮ ᱢᱳᱵᱟᱭᱤᱞ ᱤᱧ ᱠᱟᱴᱟᱣ ᱠᱮᱫ ᱜᱮ, ᱛᱟᱠᱮ ᱛᱷᱤᱨ ᱮᱱ ᱜᱮ, ᱵᱟᱹᱧ ᱜᱟᱞᱢᱟᱨᱟᱜᱼᱟ᱾ ᱜᱟᱞᱢᱟᱨᱟᱣ ᱞᱮᱱ ᱜᱤᱧ ᱥᱮ, ᱟᱭᱢᱟ ᱫᱤᱱ ᱠᱷᱚᱡ ᱵᱟᱹᱧ ᱜᱟᱞᱢᱟᱨᱟᱣ ᱵᱟᱲᱟ ᱠᱟᱱᱟ ᱩᱱᱤ ᱠᱚᱲᱟ ᱥᱚᱸᱜᱮ᱾ ᱤᱧ ᱫᱚᱧ ᱜᱟᱞᱢᱟᱨᱟᱣ ᱧᱚᱜ ᱠᱟᱜ ᱞᱮᱜᱮ᱾ ᱠᱟᱹᱢᱤ ᱠᱟᱹᱢᱤ ᱛᱮ ᱛᱷᱟᱠᱟᱣ ᱪᱟᱵᱟᱭᱮᱱᱟ᱾ ᱟᱨ ᱥᱩᱱᱩᱢ ᱦᱚᱸ ᱵᱟᱹᱧ ᱛᱚᱨᱟᱣ ᱞᱮᱫᱟ, ᱴᱷᱤᱠ ᱴᱷᱟᱠ ᱫᱚ ᱢᱮᱱᱛᱮ ᱪᱟᱵᱟ᱾ ᱟᱨ ᱯᱚᱭᱥᱟ ᱮᱢ ᱜᱮ ᱵᱟᱭ ᱮᱢᱚᱜ ᱠᱟᱱᱟ᱾ ᱟᱞᱮ ᱚᱲᱟᱜ ᱨᱮᱠᱷᱟᱡ ᱫᱚ ᱡᱟᱦᱟᱱᱟᱜ ᱩᱯᱟᱹᱭ ᱠᱮ, ᱱᱚᱰᱮ ᱡᱟᱦᱟᱱᱟᱜ ᱡᱩᱠᱛᱤ ᱵᱟᱹᱧ ᱨᱚᱲ ᱫᱟᱲᱮᱭᱟᱜ ᱠᱟᱱᱟ᱾ ᱟᱨ ᱡᱟᱶᱟᱭ ᱫᱚ ᱱᱚᱜᱼᱚ ᱱᱚᱝᱠᱟ, ᱠᱟᱹᱢᱤ ᱢᱤᱫ ᱫᱤᱱ ᱵᱟᱢ ᱪᱟᱞᱟᱜ ᱠᱷᱟᱱ ᱚᱱᱟ ᱨᱮᱱᱟᱜ ᱦᱚᱸ ᱨᱚᱲ, ᱟᱨ ᱵᱟᱢ ᱠᱟᱹᱢᱤ ᱠᱷᱟᱡ ᱢᱟ ᱮᱱᱦᱚᱸ ᱞᱟᱡᱟᱣ ᱜᱮ ᱵᱚᱞᱮ, ᱫᱩᱲᱩᱵ ᱫᱩᱲᱩᱵ ᱡᱚᱢ ᱫᱟ᱾ ᱟᱪᱪᱷᱟ, ᱴᱷᱤᱠ ᱜᱮᱭᱟ, ᱚᱲᱟᱜ ᱤᱧ ᱪᱟᱞᱟᱣ ᱞᱮᱱ ᱜᱮ ᱟᱨ ᱠᱚᱭ ᱠᱚᱣᱟ 10 ᱴᱟᱠᱟ ᱜᱟᱱ᱾ 10 ᱴᱟᱠᱟᱧ ᱠᱚᱭ ᱠᱚᱣᱟ ᱟᱨ 10 ᱴᱟᱠᱟ ᱫᱚ ᱤᱭᱟᱹᱧ ᱧᱩᱭᱟ, ᱵᱚᱰᱮ ᱧᱩᱭᱟᱹᱧ ᱵᱟᱹᱴᱤ ᱟᱨ ᱨᱩᱴᱤᱧ ᱡᱚᱢᱟ᱾ ᱞᱟᱸᱜᱟ ᱧᱚᱜ ᱠᱟᱹᱱᱟᱹᱧ, ᱛᱷᱟᱠᱟᱣ ᱢᱟᱨᱟᱣ ᱠᱟᱹᱱᱟᱹᱧ᱾ ᱟᱭᱢᱟ ᱫᱤᱱ ᱠᱷᱚᱱᱟᱜ ᱵᱟᱹᱧ ᱜᱟᱞᱢᱟᱨᱟᱣ ᱵᱟᱲᱟ ᱟᱠᱟᱱᱟ ᱩᱱᱤ ᱠᱚᱲᱟ ᱥᱚᱸᱜᱮ᱾ ᱢᱮᱱᱫᱟ ᱡᱟᱹᱱᱤᱡ ᱞᱟᱜᱟᱣ ᱦᱚᱸ ᱵᱟᱭ ᱞᱟᱜᱟᱣ ᱵᱟᱲᱟᱭᱮᱫ ᱠᱟᱱᱟᱭ᱾ ᱟᱫᱚ ᱪᱤᱠᱟᱹ ᱠᱟᱛᱮ ᱤᱧ ᱞᱟᱜᱟᱣᱟ? ᱨᱤᱪᱟᱨᱡᱽ ᱜᱮ ᱵᱟᱝ ᱛᱟᱦᱮᱸ ᱠᱟᱱᱟ᱾ Hello, hello. ᱦᱮᱸ, ᱢᱚᱡᱽ ᱵᱟᱲᱟ ᱜᱮ᱾ ᱟᱫᱚ ᱟᱢ ᱜᱮ ᱪᱮᱫ ᱞᱮᱠᱟ ᱢᱮᱱᱟᱢᱟ? ᱚ, ᱦᱮᱸ, ᱱᱟᱯᱟᱭ ᱜᱮ ᱛᱟᱦᱮᱸ ᱞᱮᱱ ᱠᱷᱟᱡ ᱜᱮ᱾ ᱵᱟ, ᱟᱫᱚ ᱨᱤᱪᱟᱨᱡᱽ ᱵᱟᱝ ᱛᱟᱦᱮᱸ ᱞᱮᱱ ᱛᱤᱧᱟᱹ ᱥᱮ, ᱚᱱᱟᱛᱮ ᱵᱟᱹᱧ ᱞᱟᱜᱟᱣ ᱵᱟᱲᱟᱭᱮᱫ ᱠᱟᱱ ᱛᱟᱦᱮᱱᱟ᱾ ᱦᱮᱸ, ᱧᱮᱞ ᱞᱮᱫ ᱜᱤᱭᱟᱹᱧ ᱧᱮᱞ ᱫᱚ᱾ ᱯᱷᱳᱱ ᱞᱮᱫᱟ ᱮᱢ, ᱧᱮᱞ ᱞᱮᱫ ᱜᱤᱭᱟᱹᱧ, ᱟᱫᱚ ᱨᱤᱪᱟᱨᱡᱽ ᱜᱮ ᱵᱟᱝ ᱛᱟᱦᱮᱸ ᱠᱟᱱᱟ ᱛᱚ, ᱟᱫᱚ ᱚᱱᱟᱛᱮ ᱪᱤᱠᱟᱹ ᱠᱟᱛᱮᱧ ᱞᱟᱜᱟᱣ ᱨᱩᱣᱟᱹᱲᱟ ᱱᱚᱛᱮ ᱠᱷᱚᱱ ᱦᱚᱸ? ᱧᱮᱞ ᱠᱟᱛᱮ ᱦᱚᱸᱧ ᱪᱤᱠᱟᱹᱭᱟ ᱮᱱᱛᱮ? ᱪᱟᱨᱡᱽ ᱨᱤᱧ ᱞᱟᱜᱟᱣ ᱟᱠᱟᱫ ᱛᱟᱦᱮᱱᱟ᱾ ᱦᱮᱸ᱾ ᱜᱟᱞᱢᱟᱨᱟᱜ ᱠᱟᱱᱟ᱾ ᱢᱳᱵᱟᱭᱤᱞ ᱨᱤᱪᱟᱨᱡᱽ ᱞᱮᱠᱷᱟᱡ ᱱᱚᱣᱟ ᱱᱚᱝᱠᱟ ᱦᱟᱱᱛᱮ ᱱᱟᱛᱮ ᱤᱫᱤ ᱟᱹᱛᱠᱤᱨ ᱦᱚᱨᱟᱭᱮᱫᱟ᱾ ᱱᱤᱛᱚᱝ ᱫᱩᱲᱩᱵ ᱠᱟᱛᱮ ᱜᱟᱞᱢᱟᱨᱟᱜ ᱠᱟᱱᱟ᱾ ᱛᱚ ᱨᱚᱲ ᱦᱚᱸ ᱦᱮᱸ᱾ ᱵᱟᱭ ᱜᱟᱞᱢᱟᱨᱟᱜ ᱠᱟᱱ, ᱯᱮᱲᱟ ᱚᱲᱟᱜ ᱨᱮ ᱞᱮᱠᱟ ᱵᱟᱭ ᱜᱟᱞᱢᱟᱨᱟᱜ ᱠᱟᱱ᱾ ᱩᱱᱤ ᱫᱚ ᱵᱟᱹᱱᱩᱭᱟ, ᱩᱱᱤ ᱫᱚ ᱪᱟᱞᱟᱣ ᱠᱟᱱᱟᱭ ᱠᱟᱹᱢᱤ᱾ ᱟᱪᱪᱷᱟ, ᱟᱪᱪᱷᱟ᱾ ᱦᱮᱸ, ᱟᱫᱚ ᱚᱱᱟᱛᱤᱧ ᱢᱮᱱᱫᱟ, ᱵᱚᱞᱮᱧ ᱞᱟᱜᱟᱣ ᱞᱟᱹᱜᱤᱫ ᱥᱮ ᱦᱟᱯᱳᱭ᱾ ᱦᱮᱸ᱾ ᱟᱪᱪᱷᱟ᱾ ᱚᱱᱠᱟᱱ ᱠᱟᱛᱷᱟ ᱫᱚ ᱵᱟᱝ ᱠᱟᱱᱟ ᱨᱮ, ᱚᱱᱠᱟ ᱫᱚ ᱪᱟᱜ ᱮᱢ ᱢᱮᱱᱫᱟ? ᱟᱪᱪᱷᱟ ᱢᱟ, ᱩᱱᱟᱹᱜ ᱫᱤᱱ ᱠᱷᱚᱱ ᱟᱢ ᱥᱚᱸᱜᱮ ᱤᱧ ᱨᱚᱲ ᱞᱟᱸᱫᱟ ᱠᱟᱹᱫᱟᱹᱧ, ᱦᱮᱸ, ᱱᱤᱛ ᱫᱷᱟᱹᱵᱤᱡ ᱛᱮ ᱟᱢᱤᱧ ᱮᱲᱮ ᱠᱟᱜ ᱢᱮᱭᱟ ᱪᱮᱫ ᱡᱟᱦᱟᱱᱟᱜ? ᱯᱚᱭᱥᱟ ᱴᱷᱮᱸᱜᱟ ᱧᱟᱢ ᱛᱚᱨᱟ ᱞᱮ ᱥᱮ᱾ ᱨᱳᱡᱽ ᱜᱮ ᱟᱨᱮ, ᱩᱱᱤ ᱫᱚ ᱟᱹᱭᱠᱟᱹᱣᱟᱭ ᱥᱮ, ᱩᱱᱤ ᱫᱚ ᱵᱟᱭ ᱵᱩᱡᱽ ᱫᱟᱲᱮᱭᱟᱜᱼᱟ ᱟᱞᱟᱝᱟᱜ ᱫᱚ᱾ ᱱᱤᱭᱟᱹ ᱫᱚ ᱵᱟᱹᱧ ᱢᱟᱱᱟᱣᱟ᱾ ᱵᱟᱝ ᱛᱚ᱾ ᱦᱮᱸ᱾ ᱟᱨᱮ, ᱤᱧ ᱠᱷᱚᱡ ᱡᱟᱦᱟᱱᱟᱜ ᱡᱟᱫᱟ ᱡᱩᱫᱤ ᱢᱮᱱᱟᱭ ᱵᱟᱝ, ᱛᱚ ᱟᱞᱮ ᱚᱲᱟᱜ ᱨᱮᱱ ᱩᱱᱤ ᱜᱷᱩᱸᱡ ᱞᱮᱠᱟᱧ ᱟᱹᱪᱩᱨ ᱠᱟᱫᱮᱭᱟ᱾ ᱮᱠ ᱛᱚ ᱢᱟᱭ ᱛᱟᱦᱮᱱ ᱠᱟᱱ ᱱᱚᱰᱮ ᱜᱷᱟᱹᱨᱫᱤ ᱡᱟᱶᱟᱭ, ᱟᱨ ᱤᱧ ᱪᱮᱛᱟᱱ ᱨᱮ ᱡᱟᱦᱟᱱᱟᱜ ᱮ ᱨᱚᱲ ᱫᱟᱲᱮᱭᱟᱜᱼᱟ? ᱵᱟᱭ ᱨᱚᱲ ᱫᱟᱲᱮᱭᱟᱜᱼᱟ ᱛᱤᱥ ᱦᱚᱸ᱾ ᱪᱟᱞᱟᱣ ᱞᱮᱱ ᱜᱮ᱾ ᱦᱮᱸ᱾ ᱩᱱᱤ ᱫᱚ ᱪᱮᱫ ᱵᱟᱭ ᱵᱩᱡᱽ ᱫᱟᱲᱮᱭᱟᱜᱼᱟ᱾ ᱩᱱᱤ ᱫᱚ ᱛᱷᱚᱲᱮ ᱠᱷᱚᱵᱚᱨ ᱠᱟᱫᱟ ᱰᱷᱮᱨ ᱫᱚ ᱡᱚᱴᱮᱫ ᱠᱚᱣᱟᱭ ᱤᱧ ᱫᱚ᱾ ᱨᱮ ᱡᱟᱦᱟᱸ ᱞᱮᱠᱟᱛᱮ ᱢᱳᱵᱟᱭᱤᱞ ᱤᱧ ᱨᱤᱪᱟᱨᱡᱽ ᱦᱚᱪᱚ ᱠᱟᱫᱮᱭᱟ ᱵᱟᱥ᱾ ᱪᱚᱞᱚ, ᱚᱠᱚᱭ ᱴᱷᱮᱱ ᱜᱟᱞᱢᱟᱨᱟᱜ ᱠᱟᱱᱟ? ᱪᱮᱫ ᱮᱢ ᱢᱮᱱ ᱠᱮᱫᱟ? ᱚᱠᱚᱭ ᱴᱷᱮᱱ? ᱪᱮᱫ ᱚᱠᱚᱭ ᱴᱷᱮᱱ ᱜᱟᱞᱢᱟᱨᱟᱜ ᱠᱟᱱᱟ? ᱚᱠᱚᱭ ᱴᱷᱮᱱ? ᱵᱤᱱᱟᱹ ᱵᱩᱡᱽ ᱛᱮ ᱟᱢ ᱪᱟᱹᱴᱠᱤ ᱠᱚᱢ ᱵᱚᱞᱮᱢ ᱤᱭᱟᱹ ᱛᱩᱫ ᱠᱟᱛᱮ ᱤᱧ ᱵᱚᱞᱮ ᱪᱟᱹᱴᱠᱤᱢ ᱩᱫᱩᱜ ᱟᱹᱧ ᱠᱟᱱᱟ? ᱵᱚᱦᱚᱜ ᱠᱚᱢ ᱨᱟᱪᱟᱜ ᱫᱤᱧᱟ ᱪᱮᱫ ᱞᱟᱹᱜᱤᱫ? ᱦᱮᱸ? ᱤᱧ ᱯᱟᱥᱮᱡ ᱯᱮᱲᱟ ᱥᱚᱸᱜᱮ ᱜᱤᱧ ᱜᱟᱞᱢᱟᱨᱟᱜ ᱠᱟᱱ ᱛᱚᱵᱮ? ᱪᱮ ᱜᱟᱛᱮ ᱠᱩᱲᱤ ᱥᱚᱸᱜᱮ, ᱤᱧ ᱨᱮᱱ ᱜᱟᱛᱮ ᱠᱩᱲᱤ ᱥᱚᱸᱜᱮ ᱤᱧ ᱜᱟᱞᱢᱟᱨᱟᱜ ᱠᱟᱱ? ᱟᱢ ᱫᱚ ᱮᱠ ᱵᱮᱠ ᱦᱮᱡ ᱛᱚᱨᱟ ᱢᱤᱛᱟᱹᱧ ᱠᱟᱱᱟ ᱚᱠᱚᱭ ᱥᱚᱸᱜᱮᱢ ᱜᱟᱞᱢᱟᱨᱟᱜ ᱠᱟᱱᱟ? ᱪᱤᱞᱤ ᱥᱚᱸᱜᱮ ᱤᱧ ᱜᱟᱞᱢᱟᱨᱟᱜ ᱠᱟᱱᱟ? ᱦᱮᱸ? ᱛᱚ ᱪᱤᱠᱟᱹᱛᱮ ᱚᱱᱠᱟᱢ ᱢᱮᱱᱫᱟ? ᱤᱧ ᱴᱷᱮᱱ ᱜᱮ ᱵᱟᱝ ᱛᱟᱦᱮᱱᱟ, ᱩᱱᱤ ᱫᱚ ᱵᱟᱹᱧ ᱮᱢᱟᱭ ᱠᱟᱱᱟ᱾ ᱢᱟ᱾ ᱦᱮᱸ ᱢᱟ᱾ ᱢᱟᱥᱮ ᱞᱟᱹᱭ ᱞᱟᱦᱟ ᱢᱮ᱾ ᱢᱟ, ᱢᱟ ᱞᱟᱹᱭ ᱞᱟᱦᱟ ᱧᱮᱞ ᱢᱮ᱾ ᱟᱹᱣᱲᱤᱱᱟᱜ ᱛᱮᱫᱚ ᱩᱱᱟᱹᱜ ᱫᱚ ᱟᱞᱚᱢ ᱛᱟᱹᱯᱤᱥᱚᱜᱼᱟ᱾ ᱡᱟᱦᱟᱸ ᱛᱤᱥ ᱠᱩᱢᱵᱽᱲᱩ ᱠᱚ ᱥᱟᱵᱮᱧᱟ, ᱩᱱ ᱦᱤᱞᱳᱜ ᱢᱤᱛᱟᱹᱧ ᱢᱮ᱾ ᱵᱩᱡᱽ ᱠᱮᱫᱟᱢ? ᱢᱤᱫ ᱫᱤᱱ ᱜᱟᱱᱮᱢ ᱟᱢᱮᱢ ᱜᱟᱞᱢᱟᱨᱟᱜ ᱮᱢ ᱟᱸᱡᱚᱢ ᱵᱟᱲᱟ ᱠᱟᱫᱤᱧᱟ? ᱦᱟᱹᱱᱤ ᱱᱟᱹᱭ ᱠᱚᱲᱟ ᱥᱚᱸᱜᱮ ᱜᱟᱞᱢᱟᱨᱟᱜ? ᱱᱤᱛ ᱤᱧ ᱟᱸᱡᱚᱢ ᱛᱚᱵᱮ᱾ ᱢᱟ᱾ ᱠᱚᱴᱷᱤᱱ ᱚᱱᱠᱟ ᱵᱟᱢ ᱢᱮᱱᱮᱫ ᱠᱟᱱ? ᱱᱤᱛᱚᱜ ᱦᱟᱱᱟ ᱴᱚᱞᱟ ᱨᱮᱱ ᱩᱱᱤ ᱤᱭᱟᱹ ᱟᱨᱛᱤ ᱯᱷᱳᱱ ᱠᱟᱜ ᱛᱟᱦᱮᱱᱟ᱾ ᱩᱱᱤ ᱥᱚᱸᱜᱮ ᱤᱧ ᱜᱟᱞᱢᱟᱨᱟᱜ ᱠᱟᱱ ᱛᱟᱦᱮᱱᱟ᱾ ᱟᱨᱛᱤ ᱪᱚ ᱵᱷᱟᱨᱛᱤ ᱪᱚ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱟᱹᱣᱲᱤᱱᱟᱜ ᱛᱮᱫᱚ ᱚᱱᱠᱟ ᱫᱚ ᱟᱞᱚᱢ ᱢᱤᱛᱟᱹᱧᱟ᱾ ᱪᱮᱫ ᱵᱚᱞᱮᱢ ᱵᱩᱡᱽ ᱠᱮᱫᱟ? ᱤᱧ ᱦᱚᱸ ᱪᱟᱹᱴᱠᱤ ᱵᱚᱡ ᱫᱟᱲᱮᱭᱟᱜ ᱜᱤᱭᱟᱹᱧ᱾ ᱟᱢ ᱪᱟᱹᱴᱠᱤᱢ ᱵᱚᱡ ᱠᱟᱱ ᱥᱟᱵ ᱠᱟᱫᱟ, ᱪᱮᱫ ᱮᱢ ᱵᱚᱛᱚᱨᱚᱜ ᱠᱟᱱᱟ ᱥᱮ ᱪᱮᱫ? ᱦᱮᱸ? ᱵᱚᱛᱚᱨ ᱫᱚ ᱵᱟᱝ᱾ ᱟᱫᱚ ᱛᱚᱵᱮ ᱪᱮᱫ? ᱞᱟᱦᱟ ᱫᱚᱢ ᱠᱷᱚᱡ ᱤᱧ ᱢᱟᱱᱟᱭᱮᱫ ᱢᱮᱭᱟ, ᱟᱞᱚᱢ ᱜᱟᱞᱢᱟᱨᱟᱜᱼᱟ, ᱟᱞᱚᱢ ᱜᱟᱞᱢᱟᱨᱟᱜᱼᱟ᱾ ᱟᱨᱮ ᱪᱤᱠᱟ ᱵᱟᱹᱧ ᱜᱟᱞᱢᱟᱨᱟᱜᱼᱟ? ᱟᱢ ᱢᱟᱱᱟ ᱛᱤᱧ ᱢᱟᱱᱟᱜᱼᱟ? ᱵᱟᱹᱧ ᱜᱟᱞᱢᱟᱨᱟᱜ᱾ ᱟᱪᱪᱷᱟ, ᱴᱷᱤᱠ ᱜᱮᱭᱟ᱾ ᱜᱟᱛᱮ ᱠᱩᱲᱤ ᱥᱟᱶ ᱜᱟᱞᱢᱟᱨᱟᱜ ᱛᱮ ᱛᱮᱦᱮᱧ ᱮᱢ ᱜᱟᱞᱢᱟᱨᱟᱣ ᱱᱟ᱾ ᱢᱟᱱᱟᱭᱤᱧᱟᱹ? ᱟᱨ ᱤᱧ ᱧᱮᱞ ᱠᱮᱫ ᱢᱮᱭᱟ ᱛᱮᱦᱮᱧ ᱟᱨᱦᱚᱸ ᱵᱟᱝ, ᱟᱨᱛᱤ ᱟᱨ ᱵᱷᱟᱨᱛᱤ ᱫᱚ ᱩᱱᱠᱩ ᱫᱚ ᱵᱟᱹᱧ ᱢᱟᱱᱟᱣᱟ᱾ ᱫᱮᱞᱟ᱾ ᱪᱟᱞᱟᱜ ᱢᱮ, ᱞᱟᱦᱟᱜ ᱢᱮ᱾ ᱟᱹᱰᱤ ᱵᱚᱞᱮ ᱱᱚᱝᱠᱟ ᱟᱹᱫᱤᱧ ᱠᱟᱱᱟ᱾ ᱦᱮᱡ ᱜᱚᱫᱚᱜ ᱟᱢ ᱦᱟᱸᱜ᱾ ᱩᱱᱤ ᱫᱚ ᱪᱮᱫ ᱢᱮᱱ ᱪᱚ ᱥᱮ, ᱩᱱᱤ ᱫᱚ ᱛᱤᱨ ᱦᱚᱸ ᱵᱟᱹᱧ ᱵᱚᱛᱚᱨᱟᱭ ᱠᱟᱱᱟ ᱤᱧ ᱫᱚ᱾ ᱱᱤᱛᱚᱜ ᱦᱚᱸ ᱚᱠᱟ ᱞᱮᱠᱟ ᱮᱲᱮ ᱠᱟᱛᱮᱧ ᱫᱚᱦᱚ ᱠᱮᱫᱮᱭᱟ᱾ ᱛᱚᱵᱮ ᱟᱸᱡᱚᱢ ᱞᱮᱫ ᱜᱮᱭᱟᱢ ᱥᱮ ᱪᱮᱫ ᱞᱮᱠᱟᱭ ᱢᱮᱱ ᱠᱮᱫᱟ? ᱦᱮᱸ ᱛᱚ, ᱤᱧ ᱢᱮᱛᱟᱣᱟᱭ ᱠᱟᱱᱟ ᱵᱚᱞᱮ ᱦᱟᱱᱟ ᱴᱚᱞᱟ ᱨᱮ ᱩᱱᱤ ᱟᱨᱛᱤ ᱛᱟᱦᱮᱸ ᱞᱮᱱᱟ, ᱩᱱᱤ ᱥᱚᱸᱜᱮ ᱤᱧ ᱜᱟᱞᱢᱟᱨᱟᱜ ᱠᱟᱱ ᱛᱟᱦᱮᱱᱟ᱾ ᱩᱱᱤ ᱫᱚ ᱛᱤᱥ ᱦᱚᱸ ᱵᱟᱭ ᱵᱩᱡᱽ ᱫᱟᱲᱮᱭᱟᱜᱼᱟ ᱟᱞᱟᱝᱟᱜ ᱠᱟᱛᱷᱟ ᱫᱚ ᱩᱱᱤ ᱫᱚ᱾ ᱦᱮᱸ, ᱴᱷᱤᱠ ᱜᱮᱭᱟ, ᱟᱪᱪᱷᱟ ᱢᱟ, ᱦᱮᱸ, ᱠᱩᱞ ᱞᱟᱦᱟ ᱠᱟᱫᱮ, ᱢᱮᱛᱟᱭ ᱠᱟᱹᱱᱟᱹᱧ ᱪᱟᱞᱟᱜ ᱢᱮ ᱫᱩ᱾ ᱟᱨ ᱠᱷᱟᱡ ᱱᱟᱦᱟᱜ ᱮ ᱢᱮᱱᱟ ᱦᱟᱸᱜ ᱟᱨᱦᱚᱸ ᱜᱟᱞᱢᱟᱨᱟᱜ ᱛᱮᱜᱮ ᱢᱮᱱᱟᱭᱟ᱾ ᱥᱮ ᱛᱷᱚᱲᱟ ᱛᱷᱚᱲᱤ ᱥᱚᱠ ᱦᱮᱡ ᱟᱭ ᱠᱟᱱ ᱯᱟᱥᱮᱡ᱾ ᱦᱮᱸ, ᱦᱮᱸ, ᱦᱮᱸ ᱢᱟ, ᱟᱪᱪᱷᱟ, ᱦᱮᱸ, ᱫᱚᱦᱚ ᱠᱟᱜ ᱠᱟᱹᱱᱟᱹᱧ᱾ ᱦᱮᱸ ᱢᱟ᱾ ᱫᱷᱩᱢᱟᱹ ᱠᱟᱱᱟ᱾ ᱚᱱᱛᱮ ᱨᱤᱧ ᱫᱩᱲᱩᱵᱼᱟ᱾ ᱦᱮᱡ ᱱᱟᱵᱮᱱ ᱡᱟᱶᱟᱭ? ᱦᱮᱸ, ᱦᱮᱡ ᱱᱟ᱾ ᱟᱹᱰᱤ ᱵᱮᱱ ᱫᱮᱨᱤ ᱠᱮᱫ ᱫᱚ, ᱥᱟᱱᱟᱢ ᱦᱚᱲ ᱠᱚ ᱦᱮᱡ ᱪᱟᱵᱟᱭᱮᱱᱟ, ᱟᱵᱮᱱ ᱫᱚ ᱪᱮᱫ ᱵᱮᱱ ᱫᱮᱨᱤ ᱠᱟᱜ? ᱫᱮᱨᱤ ᱧᱚᱜ ᱠᱟᱜ ᱛᱟᱦᱮᱱ ᱞᱮ᱾ ᱟᱨ ᱟᱡ ᱫᱤᱫᱤ, ᱟᱭᱳ ᱟᱵᱮᱱ ᱠᱚᱭᱚᱜ ᱜᱮ ᱥᱮᱱ ᱠᱟᱱᱟ᱾ ᱦᱮᱸ, ᱚᱠᱟ ᱥᱮᱫ ᱱᱟ ᱩᱱᱤ ᱦᱚᱸ? ᱦᱮᱸ, ᱧᱮᱞ, ᱩᱱᱤ ᱦᱚᱸ ᱠᱳᱞ ᱠᱟᱜ ᱞᱤᱧ ᱚᱲᱟᱜ ᱛᱮ, ᱵᱚᱞᱮ, ᱫᱩ, ᱵᱚᱞᱮ, ᱞᱟᱦᱟ ᱫᱟᱲᱟᱜ ᱢᱮ᱾ ᱪᱟᱞᱟᱜ ᱠᱟᱹᱱᱟᱹᱧ ᱱᱟᱦᱟᱜ, ᱵᱚᱞᱮ᱾ ᱵᱟᱲᱟᱭ ᱜᱮᱭᱟ ᱯᱷᱳᱱ ᱛᱮ ᱜᱟᱞᱢᱟᱨᱟᱜ ᱠᱟᱱ ᱛᱟᱦᱮᱱᱟ᱾ ᱩᱱᱤ ᱫᱚ ᱵᱟᱭ ᱦᱤᱡᱩᱜ ᱠᱟᱱᱟ᱾ ᱵᱟᱲᱟᱭ ᱜᱮᱭᱟ ᱵᱮᱱ, ᱚᱲᱟᱜ ᱨᱮ ᱠᱟᱹᱢᱤ ᱦᱩᱭᱩᱜᱼᱟ᱾ ᱦᱮᱸ? ᱦᱮᱸ, ᱮᱱᱛᱮᱫ, ᱚᱠᱛᱚ ᱦᱚᱸ ᱵᱟᱝ ᱠᱟᱹᱢᱤ ᱞᱮᱠᱷᱟᱡ ᱫᱟᱜ ᱠᱚᱦᱚᱸ ᱵᱟᱹᱞᱤᱧ ᱟᱹᱜᱩ ᱫᱟᱲᱮᱭᱟᱜᱼᱟ᱾ ᱪᱤᱠᱟᱹ ᱵᱚᱱ ᱵᱩᱞᱩᱝ ᱥᱩᱱᱩᱢᱚᱜᱼᱟ? ᱚᱱᱟ ᱛᱟᱦᱞᱮ ᱛᱮᱦᱮᱧ ᱫᱚ ᱰᱷᱮᱨ ᱧᱚᱜ ᱜᱮ ᱦᱟᱥᱟ ᱠᱚᱦᱚᱸ ᱞᱤᱧ ᱡᱟᱣᱟ ᱟᱠᱟᱫ, ᱵᱚᱞᱮ, ᱚᱱᱟᱛᱮ ᱫᱮᱨᱤ ᱧᱚᱜ ᱱᱟᱞᱤᱧ᱾ ᱪᱮᱫ ᱪᱚᱵᱮᱱ ᱫᱮᱨᱤ ᱵᱟᱲᱟᱭᱮᱫᱟ? ᱪᱟᱞᱟᱜ ᱵᱮᱱ, ᱫᱟᱜ ᱟᱹᱜᱩᱭ ᱵᱮᱱ, ᱜᱚᱜ ᱟᱹᱜᱩᱭ ᱵᱮᱱ᱾ ᱟᱪᱪᱷᱟ, ᱫᱟᱜ ᱡᱤᱨᱟᱹᱣ ᱞᱮᱱ ᱜᱮᱞᱤᱧ ᱥᱮ᱾ ᱡᱤᱨᱟᱹᱣ ᱵᱟᱲᱟ ᱫᱚ ᱵᱟᱝ ᱦᱩᱭᱩᱜᱼᱟ ᱡᱟᱶᱟᱭ, ᱪᱤᱠᱟᱹᱛᱮ ᱵᱟᱵᱮᱱ ᱵᱩᱡᱷᱟᱹᱣ ᱫᱟ? ᱦᱮᱸ? ᱱᱚᱜᱼᱚᱭ ᱟᱹᱭᱩᱵᱚᱜ ᱠᱟᱱᱟ᱾ ᱦᱮᱸ᱾ ᱟᱹᱜᱩᱭ ᱵᱮᱱ ᱫᱩ᱾ ᱟᱹᱜᱩᱭ ᱵᱮᱱ᱾ ᱠᱟᱹᱢᱤ ᱠᱷᱚᱡ ᱦᱮᱡ ᱛᱚᱨᱟ ᱦᱟᱱᱦᱟᱨᱤᱧ ᱦᱚᱸ ᱫᱟᱜ ᱟᱹᱜᱩᱭ ᱵᱟᱛᱞᱟᱣ ᱟᱭ ᱠᱟᱱᱟ᱾ ᱟᱡ ᱨᱮᱱ ᱦᱚᱯᱚᱱ ᱫᱚ ᱵᱟᱭ ᱢᱮᱱ ᱫᱟᱲᱮᱭᱟᱭ ᱠᱟᱱᱟ, ᱠᱟᱹᱢᱤ ᱛᱷᱟᱠᱟᱣ ᱠᱚᱜ ᱢᱮ᱾ ᱟᱨ ᱱᱮ ᱦᱚᱲᱟᱜ ᱤᱭᱟᱹ ᱡᱤᱣᱤ ᱫᱚ ᱡᱤᱣᱤ ᱜᱮ ᱵᱟᱠᱚ ᱢᱮᱛᱟᱜ ᱠᱟᱱᱟ᱾ ᱦᱟᱯᱮ ᱧᱮᱞ ᱞᱮᱜᱮ ᱛᱤᱱ ᱠᱚ ᱥᱟᱵ ᱨᱮ ᱢᱮᱱᱟᱜᱼᱟ᱾ ᱫᱟᱜ ᱦᱚᱸ ᱟᱹᱜᱩ ᱦᱩᱭᱩᱜ ᱛᱤᱧᱟᱹ᱾ ᱵᱷᱩᱜᱟᱹᱜ ᱜᱮᱭᱟ ᱥᱮ ᱪᱤᱠᱟ ᱜᱮᱭᱟ ᱴᱤᱱ ᱦᱚᱸ᱾ ᱴᱷᱤᱠ ᱜᱮᱭᱟ᱾ ᱟᱪᱪᱷᱟ, ᱚᱱᱛᱮ ᱦᱟᱱᱦᱟᱨᱤᱧ ᱢᱟ ᱦᱟᱱᱛᱮ ᱨᱮ ᱠᱟᱹᱢᱤ ᱠᱟᱱ᱾ ᱦᱟᱯᱮ, ᱚᱱᱟ ᱵᱷᱟᱹᱴᱤ ᱥᱮᱫ ᱤᱧ ᱪᱟᱞᱟᱣ ᱦᱮᱡ ᱞᱮᱱ ᱜᱮ᱾ ᱚᱠᱟᱛᱮᱢ ᱪᱟᱞᱟᱜᱼᱟ? ᱚᱠᱟ ᱫᱚ ᱫᱟᱜ ᱛᱮᱛᱟᱝ᱾ ᱚᱲᱟᱜ ᱤᱧ ᱦᱮᱡ ᱜᱚᱫ ᱮᱱᱟ᱾ ᱟᱨ ᱦᱟᱱᱦᱟᱨᱤᱧ ᱢᱤᱛᱟᱹᱧ ᱠᱟᱱᱟ, "ᱫᱟᱜ ᱟᱹᱜᱩᱭ ᱵᱮᱱ ᱵᱚᱞᱮ, ᱦᱳᱲᱳ ᱞᱚᱦᱚᱫ ᱦᱩᱭᱩᱜᱼᱟ᱾" ᱟᱫᱚ ᱴᱷᱤᱠ ᱜᱮᱪᱚ, ᱪᱮᱫ ᱟᱫᱚ? ᱵᱟᱢ ᱟᱹᱜᱩᱭᱟ? ᱢᱤᱫ ᱵᱷᱟᱹᱨᱭᱟᱹ ᱫᱟᱜ ᱵᱟᱢ ᱟᱹᱜᱩ ᱜᱚᱫ ᱠᱟᱜᱼᱟ? ᱫᱟᱜ ᱤᱧ ᱧᱩ ᱵᱟᱲᱟᱭ ᱜᱮᱭᱟᱢ ᱦᱩᱲᱩ ᱞᱚᱦᱚᱫ ᱦᱩᱭᱩᱜᱼᱟ᱾ ᱫᱟᱜ ᱫᱚ ᱟᱫᱚ ᱵᱟᱹᱧ ᱧᱩᱭᱟ᱾ ᱫᱟᱜ᱾ ᱤᱧ ᱫᱚ ᱪᱮᱫ ᱠᱟᱹᱱᱟᱹᱧ? ᱤᱧᱟᱹᱜ ᱡᱤᱣᱤ ᱫᱚ ᱵᱟᱝ ᱠᱟᱱ ᱛᱤᱧᱟᱹ? ᱟᱫᱚ ᱫᱟᱜ ᱟᱹᱜᱩ ᱢᱟᱢ ᱪᱟᱞᱟᱜ ᱜᱮ ᱦᱟᱸᱜ ᱪᱟᱯᱟ ᱠᱚᱞ ᱛᱮ, ᱚᱱᱟ ᱫᱚ ᱵᱟᱢ ᱧᱩ ᱛᱚᱨᱟᱭᱟ? ᱚᱠᱟᱨᱮ ᱫᱟᱜ ᱧᱩ ᱫᱚᱢ ᱪᱟᱞᱟᱜ ᱠᱟᱱᱟ? ᱚᱱᱟ ᱫᱟᱜ ᱫᱚ ᱵᱟᱝ᱾ ᱪᱮᱫ ᱫᱟᱜ ᱛᱚᱵᱮ? ᱚᱱᱟ ᱤᱭᱟᱹ ᱫᱚ ᱵᱟᱝ, ᱜᱚᱫᱟᱢ ᱨᱮᱱᱟᱜ᱾ ᱦᱚᱸ, ᱟᱢ ᱫᱚ ᱵᱩᱰᱷᱤᱭᱟ ᱧᱩᱢ ᱪᱟᱞᱟᱜ ᱠᱟᱱᱟ? ᱦᱮᱸ? ᱵᱟᱝ ᱪᱟᱞᱟᱣ ᱜᱚᱫᱚᱜ ᱠᱟᱱᱟ, ᱪᱟᱞᱟᱣ ᱜᱚᱫᱚᱜ ᱠᱟᱱᱟ᱾ ᱵᱟᱝ ᱪᱟᱞᱟᱜ ᱦᱩᱭᱩᱜᱼᱟ᱾ ᱡᱟᱦᱟᱸᱴᱟᱜ ᱜᱚᱭ ᱢᱮᱱ ᱠᱟᱜ ᱢᱮ, ᱚᱱᱟ ᱟᱸᱡᱚᱢ ᱢᱮ᱾ ᱟᱫᱚ ᱟᱯᱮ ᱴᱷᱮᱱ ᱛᱟᱦᱮᱱ ᱠᱷᱟᱱ ᱜᱷᱟᱨ ᱡᱟᱶᱟᱭ ᱞᱮᱱᱠᱷᱟᱱ ᱫᱚ ᱩᱱᱟᱹᱜ ᱥᱟᱥᱛᱟ ᱫᱚ᱾ ᱪᱮᱫ ᱡᱚᱛᱚ ᱦᱚᱲ ᱫᱚ ᱥᱟᱥᱛᱟ? ᱵᱟᱠᱚ ᱚᱱᱠᱟ᱾ ᱦᱮᱸ? ᱟᱵᱮᱱ ᱜᱮ ᱵᱟᱰᱟ ᱦᱟᱱᱦᱟᱨ, ᱟᱵᱮᱱ ᱦᱟᱱᱦᱟᱨᱤᱧ ᱟᱨ ᱟᱢ ᱫᱚ ᱥᱚᱢᱟᱱ ᱜᱮᱭᱟ᱾ ᱟᱢ ᱩᱱᱤ ᱠᱷᱚᱡ ᱫᱚ ᱵᱟᱢ ᱠᱚᱢᱟ᱾ ᱧᱩ ᱟᱹᱜᱩ ᱦᱮᱡ ᱜᱚᱫᱚᱜ ᱠᱟᱱᱟ᱾ ᱵᱟᱝ ᱪᱟᱞᱟᱜ ᱦᱩᱭᱩᱜᱼᱟ᱾ ᱫᱟᱜ ᱯᱮᱦᱞᱮ ᱟᱹᱜᱩᱭ ᱢᱮ, ᱦᱩᱲᱩ ᱞᱚᱦᱚᱫ ᱦᱩᱭᱩᱜᱼᱟ᱾ ᱟᱹᱰᱤ ᱱᱟᱦᱟᱜ ᱵᱚᱞᱮ᱾ ᱫᱟᱜ ᱞᱩ ᱵᱚᱞᱮᱢ ᱠᱩᱞ ᱠᱟᱭ ᱠᱟᱱᱟ ᱠᱚ ᱵᱟᱝ? ᱩᱱᱤ ᱢᱟ ᱦᱟᱺᱰᱤ ᱧᱩ ᱪᱟᱞᱟᱜ ᱠᱟᱱ ᱛᱟᱦᱮᱸᱫ᱾ ᱚᱠᱟᱛᱮ? ᱦᱟᱺᱰᱤ ᱧᱩ᱾ ᱦᱟᱺᱰᱤ ᱧᱩ? ᱪᱮᱫ ᱵᱟᱠᱷᱟᱡ? ᱫᱟᱜ ᱩᱱᱤ ᱨᱩᱣᱟᱹᱲ ᱟᱹᱜᱩ ᱵᱚᱞᱮ᱾ ᱠᱟᱫᱮᱭᱟ᱾ ᱦᱟᱺᱰᱤ ᱧᱩ ᱫᱚ ᱟᱹᱞᱤᱧ ᱫᱚᱞᱤᱧ ᱠᱩᱞ ᱟᱠᱟᱫ ᱵᱮᱱᱟ ᱥᱮ ᱪᱮᱫ? ᱵᱟᱹᱞᱤᱧ ᱪᱟᱞᱟᱜᱼᱟ, ᱪᱟᱞᱟᱜ ᱠᱟᱱ ᱛᱟᱦᱮᱱᱟᱞᱤᱧ ᱵᱚᱞᱮ᱾ ᱪᱟᱞᱟᱜ ᱠᱟᱱ ᱛᱟᱦᱮᱱᱟᱞᱤᱧ᱾ ᱫᱟᱜ ᱛᱮᱛᱟᱝ, ᱚᱱᱟ ᱵᱚᱞᱮ ᱵᱩᱰᱤᱭᱟ ᱧᱩ ᱞᱮᱠᱷᱟᱡ ᱵᱚᱞᱮ ᱫᱟᱜ ᱛᱮᱛᱟᱝ ᱪᱟᱵᱟᱜ ᱛᱟᱢᱟ ᱥᱮ ᱪᱮᱫ? ᱚᱠᱟ ᱛᱮᱞᱤᱧ ᱠᱩᱞ ᱠᱟᱵᱮᱱ ᱠᱟᱱᱟ ᱟᱨ ᱚᱠᱟ ᱛᱮᱵᱮᱱ ᱪᱟᱞᱟᱜ ᱠᱟᱱᱟ ᱟᱵᱮᱱ ᱫᱚ ᱮᱴᱟᱜ ᱥᱮᱫ ᱫᱚ? ᱫᱟᱜ ᱟᱹᱜᱩ ᱵᱚᱞᱮ᱾ ᱫᱟᱜ ᱟᱹᱜᱩ ᱜᱮ ᱛᱷᱚ᱾ ᱫᱟᱜ ᱫᱚ ᱩᱠᱩᱨ ᱵᱮᱱ ᱟᱹᱜᱩ ᱟᱠᱟᱫᱟ? ᱟᱪᱪᱷᱟ, ᱱᱚᱣᱟ ᱞᱤᱧ ᱟᱹᱜᱩᱭᱮᱫᱟ᱾ ᱪᱮᱫ ᱞᱮᱠᱟᱱ ᱡᱟᱶᱟᱭ ᱠᱚᱲᱟ ᱠᱟᱱᱟᱭ? ᱨᱚᱲ ᱜᱮ ᱵᱟᱭ ᱟᱸᱡᱚᱢ᱾ ᱟᱹᱜᱩ ᱜᱚᱫ ᱢᱮ ᱡᱚᱞᱫᱤ᱾ ᱦᱮᱸ, ᱦᱮᱸ, ᱪᱟᱞᱟᱜ ᱠᱟᱱᱟ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱱᱩᱭ ᱫᱚ ᱱᱟ ᱵᱩᱡᱷᱟᱹᱣ ᱜᱮ ᱵᱟᱭ ᱵᱩᱡᱷᱟᱹᱣᱟ, ᱱᱩᱭ ᱡᱟᱶᱟᱭ ᱫᱚ᱾ ᱤᱧ ᱯᱷᱳᱱ ᱠᱟᱜ ᱞᱮᱜᱮ, ᱩᱱᱤ ᱢᱟ ᱦᱮᱡ ᱛᱚᱨᱟ ᱫᱟᱜ ᱟᱹᱜᱩ ᱞᱤᱧ ᱠᱩᱞ ᱠᱟᱫᱮᱭᱟ᱾ ᱦᱮᱞᱳ, ᱦᱮᱸ, ᱚ, ᱩᱱᱤ ᱫᱚ ᱠᱟᱹᱢᱤ ᱠᱷᱚᱱᱮ ᱦᱮᱡ ᱱᱟᱭ᱾ ᱦᱮᱸ, ᱟᱨ ᱦᱮᱡ ᱛᱚᱨᱟ ᱫᱟᱜ ᱞᱩ ᱞᱤᱧ ᱠᱩᱞ ᱠᱟᱫᱮᱭᱟ ᱪᱟᱯᱟ ᱠᱚᱞ ᱛᱮ, ᱥᱮᱱ ᱠᱟᱱᱟ ᱫᱟᱜ ᱟᱹᱜᱩ᱾ ᱦᱮᱸ, ᱦᱩᱲᱩ ᱞᱚᱦᱚᱫ ᱞᱟᱹᱜᱤᱫ᱾ ᱦᱮᱸ, ᱟᱨ ᱧᱩ ᱞᱟᱹᱜᱤᱫ ᱦᱚᱸᱞᱤᱧ ᱟᱹᱜᱩ ᱵᱟᱲᱟ ᱦᱚᱪᱚᱭᱮ ᱜᱮᱭᱟ᱾ ᱦᱮᱸ᱾ ᱦᱮᱸ᱾ ᱫᱟᱜ ᱟᱹᱜᱩᱭ ᱠᱩᱞ ᱠᱟᱫᱤᱧᱟ, ᱟᱨ ᱟᱨᱦᱚᱸ ᱜᱟᱞᱢᱟᱨᱟᱜ᱾ ᱦᱮᱸ, ᱦᱮᱸ᱾ ᱚᱲᱟᱜ ᱜᱤᱧ ᱫᱚᱦᱚ ᱠᱟᱜ ᱜᱮ ᱥᱮ᱾ ᱦᱮᱸ᱾ ᱦᱮᱸ᱾ ᱚᱲᱟᱜ ᱜᱤᱧ ᱫᱚᱦᱚ ᱠᱟᱜ ᱨᱮᱜᱮ᱾ ᱦᱮᱸ᱾ ᱵᱟ, ᱵᱟ, ᱵᱟ᱾ ᱮᱱᱟᱱ ᱦᱚᱸᱧ ᱠᱟᱹᱢᱤ ᱠᱚ ᱦᱤᱡᱩᱜ ᱜᱷᱟᱹᱲᱤᱡ ᱧᱮᱞᱮᱫ ᱢᱮ, ᱫᱟᱜ ᱟᱹᱜᱩᱭ ᱫᱟᱹᱧ, ᱩᱱ ᱜᱷᱟᱹᱲᱤᱡ ᱦᱚᱸ ᱟᱢ ᱜᱮ ᱛᱤᱱᱟᱹᱜ ᱯᱷᱳᱱ ᱛᱟᱢ᱾ ᱟᱫᱚ ᱪᱮᱫ? ᱪᱮᱫ ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱤᱧ ᱜᱟᱞᱢᱟᱨᱟᱜ ᱠᱟᱱᱟ, ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱦᱮᱸ? ᱪᱮᱫ ᱟᱸᱴ ᱵᱟᱹᱧ, ᱪᱮᱫ ᱠᱚᱴᱷᱤᱱ ᱟᱸᱴ ᱵᱟᱹᱧ ᱟᱹᱭᱠᱟᱹᱣ᱾ ᱢᱳᱵᱟᱭᱤᱞ ᱫᱮᱱ᱾ ᱢᱳᱵᱟᱭᱤᱞ ᱪᱮᱫ ᱞᱟᱹᱜᱤᱫ ᱤᱧ ᱮᱢᱟᱢᱟ? ᱫᱮᱱ ᱛᱚ᱾ ᱢᱳᱵᱟᱭᱤᱞ ᱪᱮᱫ ᱞᱟᱹᱜᱤᱫ ᱤᱧ ᱮᱢᱟᱢᱟ? ᱪᱮᱫ ᱞᱟᱹᱜᱤᱫ ᱤᱧ ᱮᱢᱟᱢᱟ ᱢᱳᱵᱟᱭᱤᱞ? ᱫᱮᱱ ᱢᱳᱵᱟᱭᱤᱞ᱾ ᱢᱳᱵᱟᱭᱤᱞ ᱞᱟᱝ ᱮᱢᱟ᱾ ᱫᱮᱱ᱾ ᱤᱧ ᱫᱚ ᱢᱳᱵᱟᱭᱤᱞ ᱠᱚᱫᱚ ᱵᱟᱹᱧ ᱮᱢᱟᱢᱟ᱾ ᱢᱳᱵᱟᱭᱤᱞ ᱫᱚ ᱤᱧ ᱜᱚᱜᱚᱭ ᱠᱤᱨᱤᱧ ᱠᱟᱣᱫᱤᱧᱟ, ᱟᱢᱮᱢ ᱠᱤᱨᱤᱧ ᱠᱟᱣᱫᱤᱧᱟ? ᱥᱳᱭ ᱥᱳᱭ, ᱟᱫᱚ ᱤᱧ ᱦᱚᱸᱛᱚ ᱯᱚᱭᱥᱟ ᱫᱚᱧ ᱮᱢ ᱞᱮᱫ ᱜᱮᱭᱟ᱾ ᱛᱤᱱᱟᱹᱜ ᱯᱚᱭᱥᱟᱢ ᱮᱢ ᱞᱮᱫᱟ? ᱚᱱᱟ ᱛᱷᱚᱲᱟ ᱜᱟᱱᱮᱢ ᱮᱢ ᱞᱮᱫᱟ, ᱚᱱᱟ ᱜᱮ ᱵᱚᱞᱮ᱾ ᱛᱷᱚᱲᱟ ᱜᱟᱱ ᱦᱚᱸ ᱚᱠᱟᱨᱮᱢ ᱧᱟᱢᱟ? ᱟᱹᱰᱤ ᱵᱷᱟᱹᱨᱤ ᱯᱚᱭᱥᱟᱢ ᱮᱢ ᱠᱟᱜᱼᱟ᱾ ᱫᱮᱱ, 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 ᱫᱮᱱ᱾ ᱢᱳᱵᱟᱭᱤᱞ ᱠᱚᱫᱚ ᱤᱧ ᱫᱚ ᱵᱟᱹᱧ ᱮᱢᱟᱢᱟ᱾ ᱫᱮᱱ ᱛᱤᱧ᱾ ᱮᱢ ᱜᱮ ᱵᱟᱹᱧ ᱮᱢᱟᱢᱟ᱾ ᱢᱳᱵᱟᱭᱤᱞ ᱵᱚᱞᱮ ᱞᱟᱝ ᱮᱢᱟᱢᱟ᱾ ᱫᱮᱱ ᱛᱤᱧ᱾ ᱢᱮᱱ᱾ ᱢᱮᱱ᱾ ᱫᱮᱱ᱾ ᱫᱮᱞᱟ ᱟᱢ ᱫᱚ ᱚᱲᱟᱜ ᱪᱟᱞᱟᱜ ᱢᱮ ᱦᱟᱸᱜ, ᱞᱟᱝ ᱵᱟᱛᱨᱟᱣ ᱠᱟᱱᱟ᱾ ᱪᱩᱲᱤ ᱵᱚᱞᱮ᱾ ᱠᱷᱟᱞᱟᱝ ᱮᱢᱟᱢ ᱠᱟᱱᱟ ᱦᱟᱸᱜ᱾ ᱟᱢ ᱪᱮᱫ ᱫᱚ ᱵᱚᱞᱮ? ᱟᱞᱮ ᱚᱲᱟᱜ ᱨᱮ ᱤᱧ ᱫᱚ ᱦᱮᱡ ᱠᱟᱛᱮ ᱤᱧ ᱜᱮᱢ ᱫᱷᱟᱢᱠᱟᱣᱤᱧᱟ? ᱤᱧ ᱫᱚ ᱥᱟᱜᱟᱲᱤᱡ ᱠᱟᱹᱢᱤ ᱛᱮᱜᱤᱧ ᱛᱟᱦᱮᱱᱟ, ᱫᱟᱜ ᱦᱚᱸᱧ ᱟᱹᱜᱩᱭᱟ, ᱟᱢ ᱫᱚ ᱱᱟᱥᱮ ᱦᱚᱸ ᱵᱟᱢ ᱟᱹᱜᱩᱭᱟ᱾ ᱪᱮᱫ ᱞᱟᱹᱜᱤᱫ ᱛᱚᱵᱮ ᱟᱢ? ᱪᱮᱫ ᱞᱟᱹᱜᱤᱫ ᱛᱚᱵᱮ ᱱᱚᱰᱮ ᱫᱚᱢ ᱛᱟᱦᱮᱱ ᱠᱟᱱᱟ ᱟᱢ ᱫᱚ? ᱟᱯᱮ ᱴᱷᱮᱱ ᱫᱩᱲᱩᱵ ᱫᱩᱲᱩᱵ ᱡᱚᱢ᱾ ᱟᱯᱮ ᱴᱷᱮᱱ ᱛᱟᱦᱮᱱ ᱠᱟᱱ ᱠᱷᱟᱡ ᱟᱫᱚ ᱤᱧ ᱫᱚ ᱥᱟᱜᱟᱲᱤᱡ ᱵᱮᱱ ᱠᱷᱟᱴᱟᱣ ᱢᱟᱡᱟᱧᱟ ᱛᱚᱵᱮ᱾ ᱤᱱᱟᱹ ᱦᱚᱸ ᱵᱟᱢ ᱟᱹᱜᱩᱭ ᱠᱷᱟᱡ ᱫᱚ ᱪᱮᱫ ᱮᱢ ᱪᱤᱠᱟᱹᱭᱟ? ᱦᱮᱸ? ᱪᱮᱫ ᱮᱢ ᱪᱤᱠᱟᱹᱭᱟ ᱛᱚᱵᱮ? ᱪᱮᱫ ᱤᱧ ᱪᱤᱠᱟᱹᱭᱟ? ᱟᱫᱚ ᱡᱚᱛᱚ ᱦᱚᱲ ᱛᱮ ᱟᱹᱜᱩ ᱞᱮᱠᱷᱟᱡ ᱡᱩᱛᱩᱜᱼᱟ ᱥᱮ ᱵᱟᱝ? ᱤᱧ ᱫᱚ ᱪᱮᱫ ᱤᱧ ᱟᱹᱜᱩᱭᱟ ᱫᱟᱜ ᱫᱚ? ᱜᱚ ᱢᱟ ᱩᱱᱤ ᱢᱟᱢ ᱧᱮᱞᱮ ᱠᱟᱱ ᱜᱮ, ᱩᱱᱤ ᱢᱟ ᱟᱡ ᱨᱮᱭᱟᱜ ᱴᱷᱤᱠᱟᱹᱱ ᱵᱟᱝ ᱱᱤᱛ ᱢᱟ᱾ ᱟᱨ ᱤᱧ ᱢᱟ ᱜᱤᱫᱽᱨᱟᱹ᱾ ᱠᱟᱹᱢᱤ ᱨᱮᱱᱟᱜ ᱴᱷᱤᱠᱟᱹᱱ ᱵᱟᱝ, ᱡᱚᱢ ᱨᱮᱱᱟᱜ ᱫᱚ ᱪᱤᱠᱟᱹᱛᱮ ᱱᱤᱱᱟᱹᱜ ᱰᱷᱮᱨ ᱰᱷᱮᱨ ᱫᱟᱠᱟᱭ ᱡᱚᱢᱟ? ᱡᱚᱢ ᱫᱚ ᱚᱠᱟ ᱵᱟᱭ ᱡᱚᱢᱟ? ᱦᱮᱸ? ᱛᱚᱵᱮ ᱫᱚ ᱪᱮᱫ ᱛᱚᱵᱮ? ᱵᱟᱢ ᱮᱢ ᱠᱟᱛᱤᱧᱟ ᱛᱚ ᱢᱳᱵᱟᱭᱤᱞ ᱫᱚ? ᱟᱢᱟᱜ ᱢᱳᱵᱟᱭᱤᱞ ᱠᱟᱱᱟ, ᱢᱳᱵᱟᱭᱤᱞ ᱤᱧ ᱮᱢ ᱠᱟᱛᱟᱢᱟ᱾ ᱴᱷᱤᱠ ᱜᱮᱭᱟ᱾ ᱩᱱᱤ ᱵᱚᱞᱮ, ᱩᱱᱤ ᱯᱷᱩᱴᱟᱹᱱᱤ ᱫᱟ ᱵᱚᱞᱮ᱾ ᱢᱟᱥᱮ, ᱩᱱᱟᱹᱜ ᱵᱚᱞᱮᱢ ᱫᱷᱟᱢᱠᱟᱣᱤᱧᱟ? ᱟᱞᱮ ᱚᱲᱟᱜ ᱨᱮ ᱦᱮᱡ ᱠᱟᱛᱮ, ᱫᱮᱞᱟ ᱟᱢ ᱫᱚ ᱚᱲᱟᱜ ᱛᱮ᱾ ᱫᱮᱞᱟ, ᱫᱮᱞᱟ, ᱜᱚᱴ ᱞᱟᱝ ᱚᱨ ᱤᱫᱤ ᱞᱟᱝ, ᱫᱮᱞᱟ᱾ ᱫᱮᱞᱟ᱾ ᱫᱮᱞᱟ, ᱤᱧ ᱦᱚᱸ ᱵᱟᱹᱧ ᱵᱚᱛᱚᱨᱚᱜ ᱠᱟᱱᱟ, ᱫᱮᱞᱟ᱾ ᱩᱱᱟᱹᱜ ᱮᱢ ᱫᱷᱟᱢᱠᱟᱣᱤᱧᱟ? ᱦᱮᱸ? ᱤᱧ ᱦᱚᱸᱢ ᱫᱷᱟᱢᱠᱟᱣᱤᱧᱟ? ᱦᱮᱸ? ᱢᱟ ᱜᱚ, ᱧᱮᱞᱮ ᱢᱮᱥᱮ, ᱪᱮᱫ ᱞᱮᱠᱟ ᱱᱩᱭ ᱫᱷᱟᱢᱠᱟᱣ ᱤᱫᱤᱧ ᱠᱟᱱᱟ ᱤᱧ? ᱪᱤᱠᱟᱹᱜ ᱠᱟᱱᱟ ᱵᱮᱱ? ᱪᱮᱫ ᱞᱮᱠᱟ ᱫᱚ ᱵᱟᱝ, ᱴᱷᱮᱸᱜᱟ ᱠᱚ ᱩᱫᱩᱜ ᱟᱹᱧ ᱠᱟᱱᱟ ᱤᱧ ᱫᱟᱞᱤᱧ ᱞᱟᱹᱜᱤᱫ᱾ ᱢᱟ, ᱫᱟᱜ ᱞᱤᱧ ᱟᱹᱜᱩᱭᱮᱫᱟ, ᱟᱡ ᱫᱚ ᱯᱷᱳᱱ ᱛᱮᱭ ᱜᱟᱞᱢᱟᱨᱟᱜ ᱠᱟᱱᱟ᱾ ᱟᱫᱚᱧ ᱜᱟᱞᱢᱟᱨᱟᱜ ᱠᱟᱱ ᱠᱷᱟᱡ ᱫᱚ ᱪᱮᱫ ᱟᱸᱴᱮᱢ ᱟᱹᱭᱠᱟᱹᱣ ᱠᱮᱫᱟ? ᱤᱧ ᱯᱟᱥᱮᱡ ᱟᱫᱚ ᱨᱳᱡᱽ ᱜᱮ ᱜᱟᱞᱢᱟᱨᱟᱜ᱾ ᱱᱤᱭᱟᱹ ᱜᱟᱛᱮ ᱠᱩᱲᱤ ᱥᱚᱸᱜᱮ ᱜᱤᱧ ᱜᱟᱞᱢᱟᱨᱟᱜ ᱠᱟᱱ ᱛᱚᱵᱮ᱾ ᱟᱨ ᱤᱧ ᱨᱮᱱ ᱫᱚ ᱜᱟᱛᱮ ᱠᱚᱲᱟ ᱫᱚ ᱵᱟᱹᱱᱩᱜ ᱠᱚᱣᱟ᱾ ᱢᱮᱱᱟᱜ ᱠᱚ ᱠᱷᱟᱡ ᱫᱚ ᱟᱢ ᱫᱚ ᱟᱢ ᱛᱮ ᱠᱤᱨᱤᱧ ᱢᱮ ᱟᱨ ᱜᱟᱞᱢᱟᱨᱟᱜ ᱢᱮ᱾ ᱟᱫᱚ ᱤᱧ ᱦᱚᱸᱛᱚ ᱯᱚᱭᱥᱟ ᱤᱧ ᱫᱚ ᱜᱚᱜᱚᱭ ᱠᱤᱨᱤᱧ ᱠᱟᱣᱫᱤᱧᱟ ᱱᱚᱣᱟ ᱫᱚ᱾ ᱡᱟᱦᱟᱸ ᱨᱮᱜᱮᱧ ᱜᱟᱞᱢᱟᱨᱟᱜ᱾ ᱫᱮᱱ ᱛᱚᱵᱮ ᱞᱟᱝ ᱪᱮᱫ ᱟᱫᱚ ᱡᱟᱶᱟᱭ? ᱪᱮᱫ ᱩᱱᱟᱹᱜ ᱟᱞᱮ ᱚᱲᱟᱜ ᱨᱮ ᱱᱩᱱᱟᱹᱜ ᱫᱚ ᱟᱞᱚ ᱯᱷᱩᱴᱟᱹᱱᱤᱭᱟ᱾ ᱦᱮᱸ? ᱢᱟ, ᱵᱟᱹᱧ ᱟᱹᱜᱩ ᱵᱟᱲᱟᱭ ᱛᱟᱦᱮᱸ ᱠᱟᱹᱢᱤ᱾ ᱢᱚᱡᱽ ᱢᱚᱡᱽ ᱛᱮᱞᱤᱧ ᱢᱮᱛᱟ ᱵᱮᱱ ᱠᱟᱱᱟ, ᱛᱟᱦᱮᱱ ᱠᱷᱟᱡ ᱫᱚᱵᱮᱱ ᱱᱚᱣᱟ ᱚᱲᱟᱜ ᱨᱮᱫᱚ ᱠᱟᱹᱢᱤ ᱫᱚ ᱦᱩᱭᱩᱜ ᱜᱮ ᱛᱟᱵᱮᱱᱟ᱾ ᱛᱚᱵᱮ? ᱦᱮᱸ? ᱵᱟᱹᱞᱤᱧ ᱠᱟᱹᱢᱤᱭᱟ ᱟᱨ ᱤᱧ ᱨᱮᱱ ᱦᱚᱯᱚᱱ ᱮᱨᱟ ᱡᱟᱦᱟᱸ ᱞᱮᱠᱟ ᱵᱟᱲᱟᱭ ᱟᱫᱚ, ᱦᱮᱸ? ᱠᱩᱥᱤ ᱢᱚᱱᱮ ᱢᱮᱱᱟᱜ ᱛᱟᱵᱮᱱ ᱠᱷᱟᱡ ᱛᱟᱦᱮᱱ ᱵᱮᱱ, ᱟᱨ ᱵᱟᱠᱷᱟᱱ ᱪᱟᱞᱟᱣ ᱡᱚᱱᱟᱜ ᱵᱮᱱ᱾ ᱦᱮᱸ, ᱥᱟᱯᱷᱟ ᱠᱟᱛᱷᱟ ᱞᱤᱧ ᱢᱮᱛᱟ ᱵᱮᱱ ᱠᱟᱱᱟ᱾ ᱚᱰᱚᱠ ᱪᱟᱞᱟᱜ ᱢᱮ᱾ ᱦᱮᱸ? ᱫᱮᱱ ᱢᱳᱵᱟᱭᱤᱞ ᱮᱢ ᱴᱩᱠᱨᱟᱹ ᱞᱟᱹᱜᱤᱫ ᱱᱚᱣᱟ᱾ ᱢᱳᱵᱟᱭᱤᱞ ᱵᱟᱹᱧ ᱮᱢᱟᱢᱟ᱾ ᱢᱳᱵᱟᱭᱤᱞ, ᱢᱳᱵᱟᱭᱤᱞ ᱮᱢ ᱴᱩᱠᱨᱟᱹᱭᱟ? ᱢᱳᱵᱟᱭᱤᱞ? ᱦᱮᱸ? ᱛᱟᱦᱮᱸ ᱢᱚᱠᱚᱡ ᱮᱱᱟ, ᱡᱚᱢ ᱢᱚᱴᱟᱣ ᱮᱱᱟ, ᱱᱚᱣᱟ ᱚᱲᱟᱜ ᱨᱮ ᱛᱟᱦᱮᱸ ᱛᱟᱦᱮᱸ ᱛᱮᱫᱚ᱾ ᱚᱱᱟᱛᱮ ᱯᱷᱩᱴᱟᱹᱱᱤ ᱮᱫᱟ ᱱᱩᱭ ᱫᱚ᱾ ᱠᱤᱪᱨᱤᱡ ᱠᱚ ᱥᱟᱱᱟᱢ ᱫᱮᱱ, ᱩᱰᱩᱠ ᱠᱟᱛᱮ᱾ ᱫᱮᱱ ᱩᱰᱩᱠ ᱠᱟᱛᱟᱭ ᱢᱮ ᱤᱭᱟᱹ ᱠᱚ, ᱫᱮᱱ᱾ ᱦᱮᱸ, ᱫᱮᱱ, ᱫᱮᱱ᱾ ᱪᱟᱞᱟᱣ ᱦᱚᱪᱚᱣᱟᱱ ᱜᱮ᱾ ᱦᱟᱱᱮ ᱛᱟᱢ᱾ ᱫᱮᱱ᱾ ᱪᱟᱞᱟᱜ ᱢᱮ᱾ ᱤᱫᱤ ᱛᱟᱢ᱾ ᱟᱨ ᱦᱟᱹᱱᱤ ᱜᱤᱫᱽᱨᱟᱹ ᱦᱚᱸ ᱮᱢᱟᱭ ᱢᱮ ᱜᱚ᱾ ᱤᱫᱤ ᱦᱚᱪᱚᱣᱟᱭ᱾ ᱤᱫᱤ ᱦᱚᱪᱚᱣᱟᱭ᱾ ᱜᱤᱫᱽᱨᱟᱹ ᱫᱚ ᱵᱟᱹᱞᱤᱧ ᱤᱫᱤᱭᱟ ᱱᱤᱛᱚᱜ ᱫᱚ᱾ ᱤᱫᱤᱭᱮ, ᱤᱫᱤᱭᱮ, ᱤᱫᱤ ᱜᱤᱫᱽᱨᱟᱹ ᱦᱚᱸ᱾ ᱤᱫᱤᱭᱮ, ᱪᱟᱞᱟᱜ ᱢᱮ᱾ ᱛᱟᱦᱮᱸ ᱢᱚᱠᱚᱧ ᱛᱟᱢ ᱱᱚᱰᱮ ᱫᱚ᱾ ᱟᱢ ᱫᱚ᱾ ᱪᱟᱞᱟᱜ ᱢᱮ᱾ ᱡᱟᱦᱟᱸ ᱟᱹᱥᱩᱞ ᱞᱟᱹᱜᱤᱫ᱾ ᱪᱟᱞᱟᱜ ᱢᱮ᱾ ᱪᱟᱞᱟᱜ ᱢᱮ᱾ ᱟᱪᱪᱷᱟ, ᱪᱟᱞᱟᱜ ᱢᱮ᱾ ᱪᱟᱞᱟᱜ ᱠᱟᱱᱟ᱾ ᱤᱫᱤᱭᱮ ᱛᱟᱢ᱾ ᱪᱟᱞᱟᱜ ᱢᱮ᱾ ᱪᱟᱞᱟᱜ ᱠᱟᱱᱟ᱾ ᱟᱢ ᱜᱤᱫᱽᱨᱟᱹ ᱪᱮᱫ ᱦᱮᱡ ᱠᱟᱱᱟ? ᱪᱟᱞᱟᱜ᱾ ᱱᱩᱭ ᱫᱚ ᱵᱚᱞᱮ ᱱᱚᱝᱠᱟ ᱜᱮ᱾ ᱪᱮᱫ ᱦᱚᱸ ᱵᱟᱭ ᱟᱸᱡᱚᱢᱟᱭᱟ᱾ ᱟᱥᱠᱚᱨ ᱪᱟᱞᱟᱜ ᱜᱮᱭᱟ ᱪᱩᱫᱤ᱾ ᱵᱷᱟᱞᱟ ᱦᱟᱸᱜ ᱤᱧ ᱧᱮᱞᱮ ᱠᱟᱱᱟ᱾ ᱛᱚ ᱪᱟᱞᱟᱜ ᱢᱮ᱾ ᱪᱮᱫ ᱞᱮᱠᱟ ᱠᱟᱛᱮ ᱦᱟᱨᱟᱭ ᱫᱤ ᱠᱟᱱ ᱛᱟᱭᱟ ᱱᱟᱦᱟᱜ᱾ ᱮᱠᱫᱚᱢ᱾ ᱜᱤᱫᱽᱨᱟᱹ᱾ ᱵᱩᱡᱷᱟᱹᱣ ᱜᱮ ᱵᱟᱭ ᱵᱩᱡᱷᱟᱹᱣᱟ᱾ ᱦᱚᱲ ᱫᱚ ᱠᱟᱹᱢᱤ ᱠᱟᱛᱮ ᱠᱚ ᱦᱤᱡᱩᱜᱼᱟ ᱟᱨ ᱱᱩᱭ ᱫᱚ ᱚᱱᱛᱮ ᱨᱮ ᱪᱷᱟᱠᱟᱣ ᱛᱟᱦᱮᱱᱟ᱾ ᱪᱮᱫ ᱮ ᱪᱤᱠᱟᱹᱭᱟ ᱪᱮᱫ ᱵᱟᱝ, ᱪᱮᱫ ᱮ ᱥᱟᱞᱟᱭᱟ ᱪᱮᱫ ᱵᱟᱝ᱾ ᱚᱱᱠᱟᱱ ᱡᱟᱶᱟᱭ ᱠᱚᱲᱟ ᱫᱚ ᱵᱟᱵᱟ ᱨᱮ ᱵᱟᱵᱟ᱾ ᱟᱢ ᱴᱷᱮᱱ ᱪᱟᱞᱟᱜ ᱢᱮ, ᱦᱮᱸ? ᱪᱮᱫ ᱡᱚᱢᱟᱢ ᱟᱢ ᱫᱚ? ᱟᱨᱦᱚᱸ ᱵᱮᱱ ᱨᱩᱣᱟᱹᱲ ᱦᱮᱡ ᱮᱱᱟ? ᱦᱮᱸ? ᱨᱩᱣᱟᱹᱲ ᱦᱮᱡ ᱮᱱᱟ ᱵᱮᱱ ᱟᱨᱦᱚᱸ? ᱪᱟᱞᱟᱜ ᱢᱮ, ᱱᱚᱰᱮ ᱫᱚ ᱟᱞᱚᱢ ᱟᱹᱪᱩᱨ ᱵᱟᱲᱟᱭᱟ᱾ ᱤᱫᱤ ᱫᱟ, ᱤᱧ ᱫᱚ ᱵᱟᱹᱧ ᱫᱚᱦᱚᱭ ᱛᱟᱢᱟ᱾ ᱧᱮᱞ ᱢᱮ ᱱᱚᱣᱟ᱾ ᱮᱢᱟᱭ ᱢᱮ, ᱮᱢᱟᱭ ᱢᱮ, ᱦᱮᱸ? ᱮᱢᱟᱭ ᱢᱮ᱾ ᱱᱩᱭ ᱫᱚ, ᱦᱮᱸ? ᱪᱟᱞᱟᱜ ᱠᱟᱱᱟ ᱥᱮ ᱵᱟᱝ? ᱤᱫᱤ ᱫᱟ, ᱜᱤᱫᱽᱨᱟᱹᱧ ᱫᱚᱦᱚᱭᱟ᱾ ᱜᱤᱫᱽᱨᱟᱹ ᱫᱚ ᱪᱟᱞᱟᱜ ᱢᱮ᱾ ᱵᱟᱭ ᱵᱩᱡᱷᱟᱹᱣᱟ ᱱᱩᱭ ᱫᱚ᱾ ᱜᱤᱫᱽᱨᱟᱹ ᱫᱚᱦᱚ ᱦᱚᱴᱚ ᱠᱟᱜ ᱠᱟᱱᱟ ᱵᱚᱱ᱾ ᱤᱫᱤᱭ ᱛᱟᱢ᱾ ᱡᱟᱦᱟᱸ ᱟᱹᱥᱩᱞ ᱞᱟᱹᱜᱤᱫ᱾ ᱪᱤᱠᱟᱹᱣᱟᱭ?